ᱢᱟᱬᱛᱮ ᱥᱩᱛᱨᱮᱛ ᱠᱟᱱᱟ ᱠᱤᱱ ᱥᱤᱠᱟᱱᱫᱟᱨ ᱦᱮᱢᱵᱨᱚᱢ᱾ ᱟᱫᱚ ᱱᱚᱣᱟ ᱫᱚ ᱡᱟᱦᱟᱸ ᱟᱵᱚᱣᱟᱜ ᱢᱟᱨᱟᱝ ᱵᱩᱨᱩ ᱡᱟᱦᱟᱸ ᱨᱮ ᱮᱱᱟᱝ ᱞᱤᱧ ᱞᱟᱹᱭ ᱞᱮᱫ, ᱡᱩᱜᱽ ᱡᱟᱦᱮᱨ ᱡᱟᱦᱟᱸ ᱨᱮ ᱢᱮᱱᱟᱜ ᱟᱠᱟᱫᱟ, ᱟᱫᱚ ᱚᱸᱰᱮ ᱠᱷᱚᱱᱟᱜ ᱠᱤᱱ ᱦᱮᱡ ᱟᱠᱟᱱᱟ᱾ ᱟᱫᱚ ᱢᱟ ᱥᱤᱠᱟᱱᱫᱟᱨ ᱵᱟᱹᱵᱩ, ᱟᱹᱵᱤᱱ ᱵᱤᱱ ᱦᱤᱡᱩᱜᱼᱟ ᱟᱨ ᱟᱹᱵᱤᱱ ᱟᱹᱵᱤᱱᱟᱜ ᱠᱟᱛᱷᱟ ᱵᱤᱱ ᱫᱚᱦᱚᱭᱟ᱾ ᱦᱤᱨᱞᱟᱹ ᱢᱟᱨᱟᱝ ᱵᱩᱨᱩ, ᱡᱚᱦᱟᱨ ᱡᱟᱦᱮᱨ ᱟᱭᱳ, ᱡᱚᱦᱟᱨ ᱞᱩᱜᱩ ᱵᱟᱵᱟ, ᱡᱚᱦᱟᱨ ᱞᱩᱜᱩ ᱟᱭᱳ᱾ ᱱᱚᱰᱮ ᱢᱟᱹᱱᱢᱟᱹᱪᱤ ᱨᱮᱵᱚᱱ ᱫᱩᱲᱩᱵ ᱟᱠᱟᱱ ᱱᱚᱣᱟ ᱞᱩᱜᱩ ᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱱᱚᱣᱟ ᱥᱚᱵᱷᱟ ᱥᱟᱜᱟᱲ ᱪᱟᱪᱟᱞᱟᱣᱤᱡ ᱞᱩᱜᱩ ᱵᱩᱨᱩ ᱜᱚᱰᱮᱛ ᱜᱚᱢᱠᱮ, ᱵᱟᱨ ᱠᱟᱛᱷᱟ ᱫᱚᱦᱚᱭ ᱞᱟᱹᱜᱤᱫ ᱱᱚᱰᱮ ᱠᱟᱛᱷᱟ ᱡᱟᱦᱟᱸ ᱫᱟᱣ ᱯᱮ ᱮᱢ ᱠᱟᱫ ᱞᱤᱧᱟ, ᱚᱱᱟ ᱞᱟᱹᱜᱤᱫ ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱜᱩᱱᱢᱟᱱ ᱡᱚᱦᱟᱨ᱾ ᱛᱤᱱᱟᱹᱜ ᱜᱮ ᱱᱚᱰᱮ ᱢᱟᱹᱱ ᱢᱟᱹᱪᱤ ᱨᱮᱵᱚᱱ ᱫᱩᱲᱩᱵ ᱟᱠᱟᱱ ᱜᱚ ᱵᱟᱵᱟ ᱵᱚᱭᱦᱟ ᱢᱤᱥᱨᱟ ᱠᱚ, ᱢᱟᱹᱭ ᱫᱟᱹᱭ ᱵᱟᱹᱵᱩ ᱵᱤᱴᱤ ᱛᱟᱠᱚ, ᱥᱚᱢᱟᱡᱽ ᱨᱮᱱ ᱫᱩᱞᱟᱹᱲᱤᱭᱟᱹ ᱠᱚ, ᱫᱮᱥ ᱢᱟᱹᱡᱷᱤ ᱯᱟᱨᱜᱟᱱᱟ ᱵᱟᱵᱟ ᱠᱚ, ᱟᱛᱳ ᱨᱮᱱ ᱢᱟᱹᱡᱷᱤ ᱵᱟᱵᱟ ᱜᱚᱰᱮᱛ ᱠᱚ, ᱟᱨ ᱟᱵᱚᱨᱮᱱ ᱡᱩᱣᱟᱹᱱ ᱠᱚᱲᱟ ᱠᱩᱲᱤ ᱯᱟᱹᱴᱷᱩᱣᱟᱹ ᱠᱚ, ᱥᱮ ᱟᱵᱚ ᱥᱚᱢᱟᱡᱽ ᱨᱮᱱ ᱥᱩᱥᱟᱹᱨᱤᱭᱟᱹ, ᱤᱭᱩᱴᱤᱭᱩᱵᱟᱨ ᱠᱚ, ᱢᱟᱲᱟᱝ ᱨᱤᱧ ᱢᱮᱱ ᱛᱟᱵᱚᱱᱟ, ᱱᱚᱣᱟ 23 ᱢᱟᱦᱟ ᱥᱟᱨᱱᱟ ᱥᱮᱢᱞᱮᱫ ᱨᱮ ᱡᱮᱜᱮᱛ ᱡᱟᱠᱟᱛ ᱨᱮᱱ ᱡᱚᱛᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱚᱝᱥᱚ ᱵᱚᱝᱥᱚ ᱵᱚᱱ ᱥᱮᱴᱮᱨ ᱟᱠᱟᱱᱟ᱾ ᱧᱮᱞ ᱟᱵᱚᱱ ᱱᱤᱛᱚᱜ ᱞᱟᱦᱟ ᱨᱟᱸᱜᱟᱣ ᱨᱮᱞᱤ ᱡᱟᱦᱟᱸ 5 ᱱᱚᱵᱷᱮᱢᱵᱚᱨ ᱦᱩᱭ ᱞᱮᱱᱟ, ᱩᱱᱨᱤᱧ ᱢᱮᱱ ᱞᱮᱫ ᱛᱟᱵᱚᱱᱟᱹᱧ ᱮᱢᱮᱞᱮ ᱢᱟᱨᱟᱝ ᱵᱩᱨᱩ, ᱞᱩᱜᱩ ᱵᱩᱨᱩ ᱟᱨ ᱟᱡᱚᱫᱤᱭᱟᱹ ᱵᱩᱨᱩ᱾ ᱮᱢ ᱛᱮ ᱢᱟᱨᱟᱝ ᱵᱩᱨᱩ, ᱮᱞ ᱛᱮ ᱞᱩᱜᱩ ᱵᱩᱨᱩ ᱟᱨ ᱮ ᱛᱮ ᱟᱡᱚᱫᱤᱭᱟᱹ ᱵᱩᱨᱩ᱾ ᱛᱤᱱᱟᱹᱜ ᱜᱮ ᱥᱚᱢᱟᱡᱽ ᱨᱮᱱᱟᱜ ᱥᱚᱝᱜᱷ ᱢᱮᱱᱟᱜ, ᱥᱟᱢᱟᱡᱤᱠ ᱵᱮᱵᱚᱥᱛᱷᱟ ᱥᱚᱝᱜᱚᱴᱷᱚᱱ ᱢᱮᱱᱟᱜ, ᱡᱚᱛᱚ ᱨᱮᱱᱟᱜ ᱨᱮᱦᱮᱫ ᱫᱚ ᱢᱟᱨᱟᱝ ᱵᱩᱨᱩ, ᱞᱩᱜᱩ ᱵᱩᱨᱩ, ᱟᱡᱚᱫᱤᱭᱟᱹ ᱵᱩᱨᱩ ᱠᱷᱚᱱ ᱜᱮ ᱢᱮᱱᱟᱜ᱾ ᱟᱨ ᱯᱟᱥᱮᱧ ᱢᱮᱱᱮ, ᱡᱚᱛᱚ ᱟᱵᱚᱣᱟᱜ ᱥᱚᱢᱟᱡᱽ ᱥᱤᱥᱴᱮᱢ ᱨᱮ ᱢᱟᱨᱟᱝ ᱵᱩᱨᱩ, ᱞᱩᱜᱩ ᱵᱩᱨᱩ, ᱟᱡᱚᱫᱤᱭᱟᱹ ᱵᱩᱨᱩ ᱟᱜᱟᱨ ᱢᱩᱫᱫᱟ ᱵᱟᱹᱱᱩᱜᱼᱟ, ᱛᱚ ᱚᱱᱟ ᱥᱚᱝᱜᱷ ᱥᱮ ᱥᱚᱢᱟᱡᱽ ᱥᱚᱝᱜᱚᱴᱷᱚᱱ ᱨᱮᱱᱟᱜ ᱡᱟᱦᱟᱱᱟᱜ ᱚᱥᱛᱤᱛᱣᱚ ᱫᱚ ᱵᱟᱹᱱᱩᱜ ᱟᱠᱟᱫᱟ᱾ ᱭᱟᱱᱤ ᱢᱩᱫᱽᱫᱟ ᱵᱤᱦᱤᱱ ᱥᱚᱢᱟᱡᱽ ᱠᱟᱱᱟ᱾ ᱛᱤᱦᱤᱧ ᱟᱵᱚ ᱵᱚᱱ ᱧᱮᱞᱟ ᱡᱮ ᱟᱵᱚᱣᱟᱜ ᱡᱟᱦᱟᱸ ᱱᱟᱜᱟᱢᱤᱭᱟᱹ ᱡᱟᱭᱜᱟ ᱠᱟᱱᱟ, ᱞᱩᱜᱩ ᱵᱩᱨᱩ ᱨᱮ ᱡᱟᱦᱟᱸ ᱟᱱᱟᱴ ᱥᱮᱴᱮᱨ ᱟᱠᱟᱱᱟ, ᱢᱟᱨᱟᱝ ᱵᱩᱨᱩ ᱨᱮᱦᱚᱸ ᱚᱱᱠᱟ ᱜᱮ ᱢᱮᱱᱟᱜ ᱟᱠᱟᱫᱟ, ᱟᱡᱚᱫᱤᱭᱟᱹ ᱵᱩᱨᱩ ᱨᱮᱦᱚᱸ ᱚᱱᱠᱟ ᱜᱮ ᱢᱮᱱᱟᱜ ᱟᱠᱟᱫ ᱛᱟᱵᱚᱱᱟ᱾ ᱱᱤᱛᱚᱜ ᱟᱵᱚᱣᱟᱜ ᱥᱚᱢᱟᱡᱽ, ᱟᱵᱚ ᱴᱷᱮᱱ ᱡᱟᱦᱟᱸᱭ ᱴᱷᱮᱱ ᱴᱟᱠᱟ ᱯᱚᱭᱥᱟ ᱵᱟᱹᱱᱩᱜᱼᱟ, ᱩᱱᱠᱩᱣᱟᱜ ᱡᱤᱢᱢᱮᱣᱟᱨᱤ ᱨᱮ ᱢᱮᱱᱟᱜ ᱟᱠᱟᱫᱟ᱾ ᱚᱠᱚᱭ ᱟᱛᱳ ᱨᱮᱱ ᱢᱟᱹᱡᱷᱤ ᱦᱟᱲᱟᱢ, ᱡᱚᱜᱽ ᱢᱟᱹᱡᱷᱤ, ᱯᱟᱨᱟᱱᱤᱠ ᱠᱚ, ᱥᱚᱢᱟᱡᱽ ᱨᱮᱱ ᱥᱩᱥᱟᱹᱨᱤᱭᱟᱹ ᱠᱚ, ᱡᱟᱦᱟᱸᱭ ᱴᱷᱮᱱ ᱴᱟᱠᱟ ᱯᱚᱭᱥᱟ ᱵᱟᱹᱱᱩᱜ ᱟᱠᱟᱫᱟ, ᱯᱟᱥᱮ ᱛᱤᱦᱤᱧ ᱟᱭᱢᱟ ᱞᱮᱠᱟ ᱛᱮᱵᱚᱱ ᱥᱮᱴᱮᱨ ᱟᱠᱟᱱᱟ, ᱡᱟᱦᱟᱸᱭ ᱥᱤᱢ ᱢᱮᱨᱚᱢ ᱥᱩᱠᱨᱤ ᱠᱚ ᱟᱹᱠᱷᱨᱤᱧ ᱠᱟᱛᱮ, ᱡᱟᱦᱟᱸᱭ ᱠᱚᱭᱞᱟ ᱫᱤᱯᱤᱞ ᱠᱟᱛᱮ, ᱡᱟᱦᱟᱸ ᱦᱟᱡᱨᱤ ᱢᱟᱡᱨᱤ ᱠᱟᱹᱢᱤ ᱠᱟᱛᱮ ᱢᱟᱨᱟᱝ ᱵᱩᱨᱩ ᱚᱸᱰᱮ ᱞᱩᱜᱩ ᱵᱟᱵᱟ ᱞᱩᱜᱩ ᱟᱭᱳ ᱴᱷᱮᱱ ᱜᱚᱰ ᱡᱚᱦᱟᱨ ᱞᱟᱹᱜᱤᱫ ᱵᱚᱱ ᱦᱮᱡ ᱟᱠᱟᱱᱟ᱾ ᱢᱮᱱᱠᱷᱟᱱ ᱟᱵᱚ ᱥᱚᱢᱟᱡᱽ ᱨᱮᱱ ᱡᱟᱦᱟᱸᱭ ᱥᱚᱠᱛᱤᱥᱟᱞᱤ ᱦᱚᱲ ᱠᱟᱱᱟ ᱠᱚ, ᱫᱤᱱᱟᱹᱢ ᱫᱤᱱ ᱦᱤᱞᱳᱜ ᱥᱚᱲᱭᱚᱱᱛᱨᱚ ᱠᱚ ᱵᱮᱱᱟᱣᱮᱫ ᱠᱟᱱᱟ᱾ ᱛᱤᱦᱤᱧ ᱟᱵᱚ ᱵᱚᱱ ᱧᱮᱞᱟ ᱱᱚᱣᱟ ᱞᱩᱜᱩ ᱵᱩᱨᱩ ᱨᱮ ᱡᱮ ᱦᱟᱭᱰᱨᱳ ᱯᱟᱣᱟᱨ ᱯᱟᱢᱯ ᱥᱴᱳᱨᱮᱡᱽ ᱵᱮᱱᱟᱜ ᱠᱟᱱᱟ᱾ ᱟᱭᱢᱟ ᱦᱚᱲ ᱵᱚᱱ ᱢᱮᱱᱮᱫ ᱠᱟᱱᱟ ᱠᱮᱱᱫᱨᱚ ᱥᱚᱨᱠᱟᱨᱟᱜ ᱭᱳᱡᱽᱱᱟ ᱠᱟᱱᱟ, ᱢᱮᱱᱠᱷᱟᱱ ᱵᱚᱱ ᱵᱩᱡᱷᱟᱹᱣ ᱫᱟᱲᱮᱭᱟᱜᱼᱟ ᱛᱤᱱᱟᱹᱜ ᱜᱮ C&T SPT ᱡᱟᱢᱤᱱ ᱢᱮᱱᱟᱜ ᱟᱠᱟᱫᱟ, ᱡᱚᱝᱜᱚᱞ ᱡᱷᱟᱲᱤ ᱢᱮᱱᱟᱜ ᱟᱠᱟᱫᱟ, ᱱᱳᱴᱤᱯᱷᱟᱭᱤᱰ ᱯᱷᱚᱨᱮᱥᱴ ᱢᱮᱱᱟᱜ ᱟᱠᱟᱫᱟ᱾ ᱡᱟᱵ ᱛᱟᱠ ᱨᱟᱡᱽ ᱨᱮᱱ ᱥᱚᱨᱠᱟᱨ NOC ᱵᱟᱭ ᱮᱢᱚᱜᱼᱟ, ᱛᱟᱵ ᱛᱟᱠ ᱠᱮᱱᱫᱨᱚ ᱥᱚᱨᱠᱟᱨ ᱦᱚᱸ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱚᱱᱟ ᱨᱮᱱ ᱠᱟᱥᱴᱳᱰᱤᱭᱟᱱ ᱫᱚ ᱥᱴᱮᱴ ᱜᱚᱵᱷᱚᱨᱱᱢᱮᱱᱴ ᱠᱟᱱᱟᱭ᱾ ᱡᱟᱦᱟᱸ ᱯᱚᱱᱰᱤᱛ ᱜᱩᱨᱩ ᱜᱚᱢᱠᱮ ᱡᱟᱦᱟᱸᱭ ᱢᱮᱱᱮᱫ ᱠᱟᱱ ᱛᱟᱦᱮᱸ ᱠᱟᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱛᱮᱦᱮᱧ ᱟᱵᱚᱣᱟᱜ ᱨᱚᱲ ᱨᱮᱱᱟᱜ ᱡᱟᱦᱟᱸ ᱟᱵᱚ ᱵᱚᱱ ᱵᱟᱰᱟᱭᱟ, ᱡᱟᱦᱟᱸ ᱱᱤᱛᱚᱜ 125, 100 ᱥᱟᱞ ᱦᱩᱭᱩᱜ ᱞᱟᱹᱜᱤᱫᱚᱜ ᱠᱟᱱᱟ ᱱᱟᱦᱟᱜ, 1925 ᱨᱮ ᱜᱩᱨᱩ ᱜᱚᱢᱠᱮ ᱱᱚᱣᱟ ᱚᱞ ᱪᱤᱠᱤᱭᱮ ᱟᱵᱤᱥᱠᱟᱨ ᱞᱮᱜᱼᱟ᱾ ᱢᱮᱱᱠᱷᱟᱱ ᱱᱤᱛ ᱦᱚᱸ 100 ᱥᱟᱞ ᱱᱟᱦᱟᱜ ᱵᱚᱱ ᱯᱩᱨᱟᱹᱣᱮᱫ ᱠᱟᱱᱟ᱾ ᱛᱤᱦᱤᱧ ᱦᱚᱸ ᱟᱵᱚᱣᱟᱜ ᱱᱚᱣᱟ ᱡᱷᱟᱲᱠᱷᱚᱸᱰ ᱫᱤᱥᱚᱢ ᱨᱮ, ᱟᱹᱫᱤᱵᱟᱹᱥᱤ ᱨᱟᱡᱽ ᱨᱮ, ᱟᱹᱫᱤᱵᱟᱹᱥᱤ ᱥᱚᱨᱠᱟᱨ ᱨᱮ ᱛᱤᱦᱤᱧ ᱦᱟᱹᱵᱤᱡ ᱯᱨᱚᱛᱷᱚᱢ ᱨᱟᱡᱽ ᱵᱷᱟᱥᱟ ᱵᱟᱵᱚᱱ ᱧᱟᱢᱮᱫ ᱠᱟᱱᱟ᱾ ᱛᱚ ᱪᱮᱫ ᱞᱮᱠᱟ ᱥᱚᱨᱠᱟᱨ ᱵᱚᱱ ᱢᱮᱛᱟᱣᱟᱭᱟ? ᱡᱟᱦᱟᱸ ᱵᱮᱝᱜᱚᱞ ᱨᱮ ᱦᱩᱭᱱᱟ, ᱟᱥᱟᱢ ᱨᱮ ᱦᱩᱭᱱᱟ, ᱱᱮᱯᱟᱞ ᱨᱮ ᱦᱩᱭᱱᱟ, ᱢᱮᱱᱠᱷᱟᱱ ᱱᱚᱣᱟ ᱡᱷᱟᱲᱠᱷᱚᱸᱰ ᱨᱮ ᱵᱟᱝ ᱦᱩᱭᱩᱜ ᱠᱟᱱᱟ᱾ ᱵᱷᱟᱨᱚᱛ ᱥᱚᱨᱠᱟᱨ ᱨᱟᱥᱴᱨᱤᱭᱚ ᱵᱷᱟᱥᱟ ᱨᱮ ᱟᱴᱷᱣᱤ ᱚᱱᱩᱥᱩᱪᱤ ᱨᱮ 22 ᱰᱤᱥᱮᱢᱵᱚᱨ 2003 ᱨᱮ ᱚᱞ ᱛᱚᱞ ᱠᱮᱜᱼᱟᱭ, ᱢᱮᱱᱠᱷᱟᱱ ᱡᱷᱟᱲᱠᱷᱚᱸᱰ ᱥᱚᱨᱠᱟᱨ ᱱᱤᱛ ᱦᱚᱸ ᱵᱟᱭ ᱵᱟᱛᱟᱣᱮᱫ ᱠᱟᱱᱟ᱾ ᱱᱚᱣᱟ ᱠᱷᱚᱱ ᱢᱟᱲᱟᱝ ᱥᱚᱨᱠᱟᱨ ᱨᱮᱵᱚᱱ ᱧᱮᱞᱟ, ᱡᱟᱦᱟᱸ ᱫᱚ ᱨᱟᱡᱽ ᱵᱷᱚᱵᱚᱱ ᱨᱮ ᱚᱞ ᱪᱤᱠᱤ ᱛᱮ ᱚᱞ ᱮᱱᱟ, ᱥᱟᱱᱛᱷᱟᱞ ᱯᱟᱨᱜᱟᱱᱟ ᱨᱮ ᱛᱤᱱᱟᱹᱜ ᱜᱮ ᱢᱟᱪᱮᱫ ᱠᱚ ᱛᱟᱦᱮᱸ ᱠᱟᱱᱟ, ᱜᱷᱟᱱᱴᱤ ᱟᱫᱷᱟᱨᱤᱛ ᱚᱞ ᱪᱤᱠᱤ ᱛᱮ ᱯᱟᱲᱦᱟᱣ ᱠᱚ ᱞᱟᱹᱜᱤᱫ ᱠᱚ ᱮᱦᱚᱵ ᱟᱠᱟᱫ ᱛᱟᱦᱮᱸ ᱠᱟᱱᱟ᱾ ᱢᱮᱱᱠᱷᱟᱱ ᱡᱚᱠᱷᱚᱱ ᱜᱮ ᱟᱵᱚᱨᱮᱱ ᱥᱚᱨᱠᱟᱨ ᱮ ᱦᱮᱡ ᱮᱱᱟ, ᱥᱟᱱᱟᱢ ᱚᱞ ᱪᱤᱠᱤ ᱵᱚᱱᱫ ᱠᱮᱜᱼᱟ ᱠᱚ ᱟᱨ ᱥᱟᱢᱵᱤᱫᱷᱟᱱᱤᱠ ᱠᱟᱨᱟᱨ ᱠᱟᱛᱮ ᱥᱚᱱᱤᱵᱟᱨ ᱟᱨ ᱨᱚᱵᱤᱵᱟᱨ ᱡᱟᱦᱟᱸ ᱯᱟᱲᱦᱟᱣ ᱦᱩᱭᱩᱜ ᱠᱟᱱ ᱛᱟᱦᱮᱸ ᱠᱟᱱᱟ, ᱵᱚᱱᱫ ᱠᱮᱜᱼᱟ ᱠᱚ᱾ ᱪᱮᱠᱟ ᱛᱮᱵᱚᱱ ᱢᱮᱱᱟ ᱟᱵᱚᱨᱮᱱ ᱥᱚᱨᱠᱟᱨ? ᱤᱧ ᱢᱮᱱ ᱛᱟᱵᱚᱱᱟᱹᱧ, ᱡᱟᱦᱟᱸ 15 ᱱᱚᱵᱷᱮᱢᱵᱚᱨ ᱦᱤᱞᱳᱜ ᱱᱚᱣᱟ ᱡᱷᱟᱲᱠᱷᱚᱸᱰ ᱫᱤᱥᱚᱢ ᱨᱮᱱᱟᱜ ᱥᱛᱷᱟᱯᱱᱟ ᱫᱤᱵᱚᱥ ᱛᱟᱦᱮᱸ ᱠᱟᱱᱟ, ᱟᱨ ᱯᱩᱨᱟᱹ ᱡᱷᱟᱲᱠᱷᱚᱸᱰ ᱥᱮᱫ ᱠᱷᱚᱱ, ᱥᱟᱱᱛᱟᱞ ᱦᱚᱯᱚᱱ ᱥᱮᱫ ᱠᱷᱚᱱ ᱫᱮᱥ ᱨᱮᱱ ᱯᱨᱚᱫᱷᱟᱱ ᱢᱚᱱᱛᱨᱤ ᱥᱚᱸᱜᱮ ᱧᱟᱯᱟᱢ ᱨᱮᱱᱟᱜ ᱚᱠᱛᱚ ᱧᱟᱢ ᱞᱮᱱᱟ᱾ ᱟᱨ ᱡᱟᱦᱟᱸᱴᱟᱜ ᱫᱚ ᱟᱯᱱᱟᱨᱟᱜ ᱢᱟᱨᱟᱝ ᱵᱩᱨᱩ, ᱞᱩᱜᱩ ᱵᱩᱨᱩ ᱟᱨ ᱟᱡᱚᱫᱤᱭᱟᱹ ᱵᱩᱨᱩ ᱞᱤᱭᱟᱹ ᱡᱟᱦᱟᱸ ᱥᱚᱢᱚᱥᱭᱟ ᱢᱮᱱᱟᱜ ᱟᱠᱟᱫᱟ, ᱚᱱᱟ ᱥᱚᱢᱚᱥᱭᱟ ᱮᱢ ᱠᱟᱛᱮ, ᱚᱞ ᱠᱟᱛᱮ ᱫᱮᱥ ᱨᱮᱱ ᱯᱨᱚᱫᱷᱟᱱ ᱢᱚᱱᱛᱨᱤ ᱮᱢᱟᱭ ᱠᱟᱱ ᱛᱟᱦᱮᱸ ᱠᱟᱱᱟ, ᱩᱱᱨᱮ ᱥᱤᱨᱟᱹ ᱢᱚᱱᱛᱨᱤ ᱟᱵᱚᱨᱮᱱ ᱨᱟᱡᱽ ᱨᱮᱱ ᱦᱚᱸᱭ ᱛᱟᱦᱮᱸ ᱠᱟᱱᱟ, ᱜᱚᱵᱷᱚᱨᱱᱚᱨ ᱮ ᱛᱟᱦᱮᱸ ᱠᱟᱱᱟ, ᱟᱨ ᱡᱚᱱᱡᱟᱛᱤ ᱡᱟᱦᱟᱸ ᱢᱚᱱᱛᱨᱤ ᱛᱟᱦᱮᱸ ᱠᱟᱱᱟ ᱚᱨᱡᱩᱱ ᱢᱩᱱᱰᱟ ᱦᱚᱸ᱾ ᱦᱮᱢᱚᱱᱛ ᱫᱟ ᱦᱚᱸ ᱢᱮᱛᱟᱣᱟᱫᱮᱭᱟ, "ᱫᱟᱫᱟ, ᱟᱢ ᱴᱷᱮᱱ ᱢᱟᱞᱮ ᱟᱨᱡᱤ ᱵᱤᱱᱛᱤᱭᱮᱫ ᱠᱟᱱᱟ, ᱢᱮᱱᱠᱷᱟᱱ ᱟᱢ ᱢᱟ ᱵᱟᱢ ᱵᱟᱛᱟᱣᱮᱫ ᱠᱟᱱᱟ, ᱚᱱᱟᱛᱮ ᱫᱮᱥ ᱨᱮᱱ ᱯᱨᱚᱫᱷᱟᱱ ᱢᱚᱱᱛᱨᱤ ᱞᱮ ᱮᱢᱟᱣᱟᱭ ᱠᱟᱱᱟ᱾" ᱢᱮᱱᱠᱷᱟᱱ ᱪᱚᱴ ᱟᱨ ᱯᱷᱮᱰ ᱮ ᱠᱚᱭᱚᱜ ᱠᱮᱜᱼᱟ, ᱪᱮᱫ ᱦᱚᱸ ᱵᱟᱭ ᱢᱮᱱ ᱞᱮᱜᱼᱟ᱾ ᱟᱭᱟᱜ ᱞᱮᱵᱮᱞ ᱨᱮᱱᱟᱜ ᱠᱟᱛᱷᱟ ᱠᱟᱱᱟ ᱥᱮ ᱵᱟᱝ ᱠᱟᱱᱟ, ᱮᱱᱦᱤᱞᱳᱜ ᱵᱚᱱ ᱧᱮᱞᱮᱫ ᱠᱟᱱᱟ, 16 ᱛᱟᱹᱨᱤᱠᱷ ᱵᱟᱨᱭᱟ ᱜᱷᱚᱴᱱᱟ ᱜᱷᱚᱴᱟᱣ ᱮᱱᱟ, ᱡᱮ ᱵᱟᱨᱭᱟ ᱠᱟᱹᱱᱩᱱ ᱠᱚ ᱯᱟᱥ ᱠᱮᱫᱟ TAC ᱨᱮ᱾ ᱢᱤᱫᱴᱮᱡ ᱫᱚ CNT SPT, ᱡᱟᱦᱟᱸ ᱛᱷᱟᱱᱟ ᱪᱷᱮᱛᱨᱚ ᱵᱟᱫᱷᱭᱚᱛᱟ ᱪᱟᱵᱟᱭ ᱞᱟᱹᱜᱤᱫ ᱠᱚ ᱠᱩᱨᱩᱢᱩᱴᱩ ᱠᱮᱫᱟ, ᱟᱨ ᱫᱚᱥᱟᱨ ᱫᱚ ᱞᱩᱜᱩ ᱵᱩᱨᱩ ᱯᱟᱣᱟᱨ, ᱡᱟᱦᱟᱸ ᱦᱟᱭᱰᱨᱟᱞ ᱯᱟᱣᱟᱨ ᱯᱟᱢᱯ ᱥᱴᱳᱨᱮᱡᱽ ᱛᱟᱦᱮᱱᱟ, ᱵᱟᱝ ᱞᱟᱜᱟᱜ, ᱪᱟᱨᱪᱟ ᱨᱮᱠᱚ ᱟᱹᱜᱩ ᱟᱠᱟᱫᱟ᱾ ᱟᱫᱚ ᱵᱚᱱ ᱢᱮᱱᱟ ᱡᱮ ᱟᱵᱚᱨᱮᱱ ᱥᱚᱨᱠᱟᱨ ᱱᱚᱜᱼᱚᱭ ᱱᱟᱦᱟᱜ ᱞᱩᱜᱩ ᱵᱩᱨᱩ ᱛᱤᱦᱤᱧ ᱦᱚᱸᱭ ᱢᱮᱱ ᱟᱠᱟᱫᱟ, ᱢᱮᱱᱠᱷᱟᱱ ᱩᱱᱤᱧ ᱢᱮᱱ ᱠᱮᱭᱟ, ᱡᱟᱵ ᱛᱟᱠ ᱨᱟᱡᱽ ᱥᱚᱨᱠᱟᱨ NOC ᱵᱟᱭ ᱮᱢᱟ, ᱠᱮᱱᱫᱨᱚ ᱥᱚᱨᱠᱟᱨ ᱪᱮᱫ ᱦᱚᱸ ᱵᱟᱭ ᱪᱤᱠᱟ ᱫᱟᱲᱮᱭᱟᱜᱼᱟ᱾ 2018 ᱨᱮ ᱱᱚᱣᱟ ᱢᱚᱧᱪ ᱠᱷᱚᱱ ᱜᱮ ᱨᱟᱡᱽ ᱨᱮᱱ ᱡᱮᱢᱚᱱ ᱨᱟᱡᱽᱠᱤᱭᱚ ᱢᱚᱦᱳᱛᱥᱚᱵ ᱡᱟᱦᱟᱸ ᱨᱟᱡᱽ ᱨᱮᱱ ᱥᱚᱨᱠᱟᱨ ᱮ ᱜᱷᱳᱥᱤᱛ ᱞᱮᱫᱟ, ᱨᱚᱜᱷᱩᱣᱚᱨ ᱫᱟᱥ, ᱩᱱᱤᱭ ᱢᱮᱱ ᱞᱮᱜᱼᱟ, ᱢᱟᱭᱟ ᱞᱩᱜᱩ ᱵᱩᱨᱩ ᱨᱮ ᱠᱤᱥᱤ ᱵᱷᱤ ᱯᱨᱚᱠᱟᱨ ᱨᱟᱡᱽ ᱥᱚᱨᱠᱟᱨ ᱟᱨ ᱠᱮᱱᱫᱨᱚ ᱥᱚᱨᱠᱟᱨ ᱨᱮᱱᱟᱜ ᱩᱯᱠᱚᱨᱚᱱ ᱵᱟᱝ ᱞᱟᱜᱟᱜᱼᱟ᱾ ᱡᱚᱠᱷᱚᱱ ᱥᱚᱨᱠᱟᱨ ᱮ ᱵᱚᱫᱚᱞ ᱮᱱᱟ, ᱪᱮᱫᱟᱜ ᱞᱩᱜᱩ ᱵᱩᱨᱩ ᱨᱮ ᱱᱚᱝᱠᱟᱱᱟᱜ ᱦᱩᱭᱱᱟ? ᱢᱟᱨᱟᱝ ᱵᱩᱨᱩ ᱨᱮ ᱟᱵᱚ ᱵᱚᱱ ᱵᱟᱲᱟᱭᱟ ᱡᱮ 5 ᱡᱟᱱᱩᱣᱟᱨᱤ 2023 ᱦᱤᱞᱳᱜ ᱱᱚᱣᱟ ᱨᱟᱡᱽ ᱨᱮᱱ ᱥᱤᱨᱟᱹ ᱢᱚᱱᱛᱨᱤ, ᱡᱟᱦᱟᱸᱴᱟᱜ ᱫᱚ ᱠᱮᱱᱫᱨᱚ ᱥᱚᱨᱠᱟᱨ ᱟᱨ ᱨᱟᱡᱽ ᱥᱚᱨᱠᱟᱨ ᱢᱤᱞᱟᱹᱣ ᱠᱟᱛᱮ ᱚᱞ ᱠᱟᱱᱟ, ᱢᱟᱨᱟᱝ ᱵᱩᱨᱩ ᱫᱚ ᱯᱚᱨᱟᱱᱤᱠ ᱠᱟᱞ ᱠᱷᱚᱱ ᱜᱮ ᱡᱮᱱᱟᱜ ᱠᱟᱱᱟ᱾ ᱟᱨ ᱩᱱᱤ ᱢᱚᱛᱚ ᱫᱚ ᱵᱟᱝ, ᱚᱯᱳᱡᱤᱥᱚᱱ ᱨᱮ ᱛᱤᱱᱟᱹᱜ ᱜᱮ ᱞᱤᱰᱟᱨ ᱢᱮᱱᱟᱜ ᱟᱠᱟᱫ ᱠᱚᱣᱟ, ᱱᱚᱰᱮ ᱨᱮᱱ ᱮᱢᱯᱤ ᱦᱚᱸ, ᱱᱚᱰᱮ ᱨᱮᱱ ᱮᱢᱮᱞᱮ ᱦᱚᱸ, ᱱᱚᱰᱮ ᱨᱮᱱ ᱚᱯᱳᱡᱤᱥᱚᱱ ᱞᱤᱰᱟᱨ ᱦᱚᱸ, ᱚᱯᱳᱡᱤᱥᱚᱱ ᱨᱮᱱ ᱞᱤᱰᱟᱨ ᱦᱚᱸ, ᱟᱨ ᱚᱸᱰᱮ ᱟᱞᱮ ᱨᱮᱱ ᱡᱮᱞᱟ ᱚᱫᱷᱤᱠᱟᱨᱤ ᱞᱮ ᱠᱩᱞᱤ ᱠᱮᱫᱮᱭᱟ ᱡᱮ ᱢᱟᱨᱟᱝ ᱵᱩᱨᱩ ᱪᱤᱠᱟᱛᱮ ᱯᱳᱨᱟᱱᱤᱠ ᱠᱟᱞ ᱠᱷᱚᱱᱮᱢ ᱚᱞ ᱠᱮᱜᱼᱟ? ᱟᱢ ᱱᱚᱰᱮ ᱞᱟᱹᱭ ᱛᱟᱵᱚᱱ ᱢᱮ, ᱡᱟᱵᱠᱤ ᱯᱷᱮᱵᱤᱠᱚᱞ ᱥᱮ ᱞᱚᱱᱰᱚᱱ ᱠᱷᱚᱱ ᱵᱚᱱ ᱫᱟᱲᱮ ᱟᱠᱟᱫᱟ᱾ ᱢᱮᱱᱠᱷᱟᱱ ᱟᱨ ᱱᱤᱛᱚᱜ ᱵᱚᱱ ᱢᱮᱱᱮᱫ ᱠᱟᱱᱟ ᱢᱟᱨᱟᱝ ᱵᱩᱨᱩ ᱨᱮ ᱟᱱᱟᱴ ᱥᱮᱴᱮᱨ ᱟᱠᱟᱱᱟ᱾ ᱛᱮᱦᱮᱧ ᱵᱚᱱ ᱵᱟᱲᱟᱭᱟ ᱱᱚᱰᱮ ᱥᱤᱮᱢ ᱥᱟᱦᱮᱵ ᱮ ᱦᱮᱡ ᱟᱠᱟᱱ ᱛᱟᱦᱮᱸ ᱠᱟᱱᱟ, ᱟᱨ ᱡᱟᱦᱟᱸᱭ ᱢᱟᱨᱟᱝ ᱵᱩᱨᱩ ᱨᱮᱱᱟᱜ ᱠᱚ ᱱᱮᱛᱨᱤᱛᱵᱚᱭᱮᱫ ᱠᱟᱱᱟ, ᱢᱟᱨᱟᱝ ᱵᱩᱨᱩ ᱵᱟᱧᱪᱟᱣ ᱞᱟᱹᱜᱤᱫ ᱠᱚ ᱠᱩᱨᱩᱢᱩᱴᱩᱭᱮᱫ ᱠᱟᱱᱟ, ᱩᱱᱠᱩ ᱠᱚ ᱵᱟᱹᱜᱤ ᱠᱟᱛᱮ ᱜᱟᱯᱟ ᱵᱟᱭᱯᱟᱥ ᱦᱚᱲ ᱥᱤᱮᱢ ᱴᱷᱮᱱ ᱧᱟᱯᱟᱢ ᱠᱚ ᱪᱟᱞᱟᱜ ᱠᱟᱱᱟ ᱢᱟᱨᱟᱝ ᱵᱩᱨᱩ ᱵᱟᱧᱪᱟᱣ ᱞᱟᱹᱜᱤᱫ, ᱡᱟᱦᱟᱸᱴᱟᱜ ᱫᱚ 2014 ᱠᱮ ᱯᱟᱹᱦᱤᱞ ᱨᱮ ᱚᱥᱛᱤᱛᱣ ᱨᱮ ᱵᱟᱠᱚ ᱛᱟᱦᱮᱸ ᱠᱟᱱᱟ᱾ 2023 ᱨᱮ ᱩᱱᱠᱩ ᱡᱟᱦᱟᱸ ᱢᱟᱨᱟᱝ ᱵᱩᱨᱩ ᱨᱮ ᱟᱱᱟᱴ ᱥᱮᱴᱮᱨ ᱮᱱᱟ, ᱚᱱᱟ ᱢᱤᱫᱴᱮᱱ ᱥᱚᱢᱟᱡᱽ ᱥᱚᱝᱜᱚᱴᱷᱚᱱ ᱯᱟᱭᱫᱟᱭᱮᱱᱟ, ᱜᱟᱯᱟ ᱥᱤᱮᱢ ᱮ ᱦᱚᱦᱚ ᱟᱠᱟᱫ ᱠᱚᱣᱟ᱾ ᱠᱟᱹᱦᱤ ᱱᱟ ᱠᱟᱹᱦᱤ ᱥᱤᱮᱢ ᱥᱟᱱᱟᱢ ᱠᱷᱚᱱ ᱢᱟᱨᱟᱝ ᱨᱟᱡᱽᱱᱮᱛᱟ ᱠᱟᱱᱟᱭ ᱱᱚᱣᱟ ᱨᱟᱡᱽ ᱨᱮᱱ, ᱟᱨ ᱟᱵᱚ ᱥᱚᱢᱟᱡᱽ ᱛᱟᱞᱟᱨᱮ ᱢᱤᱫᱴᱮᱱ ᱥᱚᱰᱭᱚᱱᱛᱨᱚ ᱨᱟᱪᱟᱣᱮᱫ ᱠᱟᱱᱟ᱾ ᱡᱟᱦᱟᱸ 5 ᱛᱟᱹᱨᱤᱠᱷ ᱮ ᱪᱟᱞᱟᱜ ᱠᱟᱱᱟ, 18 ᱡᱟᱱᱩᱣᱟᱨᱤ 2023 ᱨᱮ ᱪᱟᱞᱟᱣ ᱞᱮᱱᱟ, ᱩᱱᱤ ᱢᱮᱱᱫᱟ ᱢᱟᱨᱟᱝ ᱵᱩᱨᱩ ᱫᱚ ᱢᱮᱱᱟᱜ ᱟᱨ ᱛᱟᱦᱮᱱ ᱛᱟᱵᱚᱱᱟ, ᱞᱤᱠᱷᱤᱛ ᱛᱮ ᱚᱞ ᱟᱠᱚ, ᱮᱴᱟᱜ ᱠᱚᱣᱟᱜ ᱢᱚᱠᱷᱤᱠ ᱢᱮᱛᱟ ᱵᱚᱱᱟ ᱟᱵᱚ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱫᱚ ᱢᱟᱥᱮ ᱵᱚᱱ ᱦᱩᱫᱤᱥᱟ ᱪᱤᱠᱟᱛᱮ ᱢᱟᱨᱟᱝ ᱵᱩᱨᱩ ᱟᱨ ᱞᱩᱜᱩ ᱵᱩᱨᱩ ᱵᱟᱧᱪᱟᱜᱼᱟ? ᱱᱚᱣᱟ ᱡᱷᱟᱲᱠᱷᱚᱸᱰ ᱨᱮ 28 ᱜᱚᱴᱮᱡ ᱮᱢᱮᱞᱮ ᱢᱮᱱᱟᱜ ᱟᱠᱟᱫ ᱠᱚᱣᱟ, ᱡᱟᱦᱟᱸᱴᱟᱜ ᱫᱚ ᱯᱟᱹᱦᱤᱞ ᱡᱟᱹᱛᱤ ᱛᱚᱵᱮ ᱯᱟᱨᱴᱤ ᱨᱮᱱᱟᱜ ᱥᱤᱢᱵᱚᱞ ᱠᱚ ᱧᱟᱢᱮᱫ ᱠᱟᱱᱟ᱾ ᱦᱟᱭᱨᱟᱱ ᱨᱮᱱᱟᱜ ᱠᱟᱛᱷᱟ ᱠᱟᱱᱟ᱾ ᱨᱟᱭᱤᱴ ᱴᱩ ᱤᱱᱯᱷᱚᱨᱢᱮᱥᱚᱱ ᱠᱮ ᱛᱟᱦᱟᱛ ᱤᱧᱤᱧ ᱚᱞ ᱠᱮᱜᱼᱟ ᱵᱚᱞᱮ ᱛᱤᱱᱟᱹᱜ ᱟᱹᱫᱤᱵᱟᱹᱥᱤ ᱮᱢᱮᱞᱮ ᱢᱮᱱᱟᱜ ᱟᱠᱟᱫ ᱠᱚᱣᱟ᱾ ᱟᱵᱚ ᱵᱟᱵᱚᱱ ᱵᱟᱲᱟᱭ ᱠᱷᱟᱱ ᱤᱞᱮᱠᱥᱚᱱ ᱠᱚᱢᱤᱥᱚᱱ ᱨᱮᱱᱟᱜ ᱨᱤᱯᱳᱨᱴ ᱠᱟᱱᱟ, ᱢᱤᱫᱴᱮᱡ ᱜᱟᱱ ᱦᱚᱸ ᱫᱷᱚᱨᱚᱢ ᱞᱮᱠᱟᱛᱮ ᱟᱹᱫᱤᱵᱟᱹᱥᱤ ᱱᱮᱛᱟ ᱵᱟᱹᱱᱩᱜ ᱟᱠᱟᱫ ᱠᱚᱣᱟ᱾ ᱡᱚᱛᱚ ᱫᱚ ᱵᱨᱟᱱᱰᱮᱰ ᱦᱤᱱᱫᱩ ᱠᱟᱱᱟ ᱠᱚ ᱟᱨ ᱵᱟᱝᱠᱷᱟᱱ ᱡᱚᱛᱚ ᱢᱟᱭᱱᱚᱨᱤᱴᱤ ᱠᱟᱱᱟ ᱠᱚ᱾ ᱱᱚᱣᱟ ᱟᱵᱚ ᱵᱟᱲᱟᱭ ᱫᱚᱨᱠᱟᱨ ᱠᱟᱱᱟ ᱡᱮ ᱟᱵᱚᱨᱮᱱ ᱱᱚᱰᱮ ᱩᱱᱠᱩᱣᱟᱜ ᱡᱟᱦᱟᱸ ᱵᱟᱭᱳᱰᱟᱴᱟᱢ ᱧᱮᱞᱟ, ᱱᱮᱛᱟ ᱠᱚ ᱪᱮᱫ ᱠᱚ ᱪᱤᱠᱟᱹᱭᱮᱫᱼᱟ, ᱩᱱᱤ ᱛᱤᱱᱟᱹᱜ ᱥᱚᱢᱯᱚᱛᱤ ᱚᱨᱡᱤᱛ ᱠᱮᱜᱼᱟ, ᱵᱟᱭ ᱪᱤᱠᱟᱹᱭᱮᱫ ᱠᱟᱱᱟ, ᱡᱚᱛᱚ ᱫᱚ ᱪᱩᱱᱟᱣ ᱟᱭᱳᱜᱽ ᱥᱟᱨᱴᱤᱯᱷᱤᱠᱮᱴ ᱮ ᱮᱢᱟᱣ ᱠᱚ ᱠᱟᱱᱟ᱾ ᱢᱮᱱᱠᱷᱟᱱ ᱫᱷᱚᱨᱚᱢ ᱞᱮᱠᱟᱛᱮᱢ ᱧᱮᱞᱟ, ᱟᱹᱫᱤᱵᱟᱹᱥᱤ ᱫᱷᱚᱨᱚᱢ ᱞᱮᱠᱟᱛᱮ ᱢᱤᱫᱴᱮᱡ ᱜᱟᱱ ᱦᱚᱸ ᱮᱢᱮᱞᱮ ᱵᱟᱹᱱᱩᱜ ᱠᱟᱜ ᱠᱚᱣᱟ, ᱮᱢᱯᱤ ᱦᱚᱸ ᱵᱟᱹᱱᱩᱜ ᱠᱟᱜ ᱠᱚᱣᱟ ᱱᱚᱣᱟ ᱡᱷᱟᱲᱠᱷᱚᱸᱰ ᱥᱚᱨᱠᱟᱨ, ᱱᱚᱣᱟ ᱟᱹᱫᱤᱵᱟᱹᱥᱤ ᱥᱴᱮᱴ ᱨᱮ᱾ ᱟᱫᱚ ᱵᱚᱱ ᱢᱮᱱᱮᱫ ᱠᱟᱱᱟ ᱟᱨᱮᱥᱮᱥ ᱜᱮ ᱟᱨ ᱥᱤᱟᱨᱮᱥ ᱜᱮ ᱟᱵᱚᱣᱟᱜ ᱥᱚᱢᱟᱡᱽ ᱠᱚ ᱵᱚᱨᱵᱟᱫᱮᱫ ᱠᱟᱱᱟ᱾ ᱥᱟᱱᱟᱢ ᱠᱷᱚᱱ ᱟᱵᱚᱣᱟᱜ ᱜᱟᱹᱞᱛᱤ ᱠᱟᱱᱟ ᱡᱮ ᱟᱵᱚ ᱫᱮᱥ ᱢᱟᱹᱡᱷᱤ ᱯᱟᱨᱜᱟᱱᱟ ᱥᱳᱥᱟᱞ ᱥᱤᱥᱴᱮᱢ ᱡᱟᱦᱟᱸ ᱵᱚᱱ ᱵᱮᱱᱟᱣ ᱟᱠᱟᱫᱟ, ᱩᱱᱠᱩ ᱠᱚᱦᱚᱸ ᱯᱟᱨᱴᱤ ᱨᱮᱱᱟᱜ ᱡᱷᱚᱞᱟ ᱞᱟᱛᱟᱨ ᱨᱮ ᱢᱮᱱᱟᱜ ᱟᱠᱟᱫ ᱠᱚᱣᱟ᱾ ᱤᱧ ᱢᱮᱱ ᱛᱟᱵᱚᱱᱟᱹᱧ, ᱱᱚᱣᱟ ᱡᱷᱟᱲᱠᱷᱚᱸᱰ ᱫᱤᱥᱚᱢ ᱟᱜᱟᱨ ᱠᱚᱞᱦᱟᱱ ᱨᱮᱱᱟᱜ ᱵᱚᱦᱚᱜ ᱠᱟᱱᱟ, ᱛᱚ ᱥᱟᱱᱛᱷᱟᱞ ᱯᱟᱨᱜᱟᱱᱟ ᱦᱚᱸ ᱢᱤᱫᱴᱮᱱ ᱟᱵᱚᱣᱟᱜ ᱦᱚᱲ ᱨᱮᱱᱟᱜ ᱡᱟᱦᱟᱸ ᱥᱚᱢᱟᱡᱽ ᱨᱮᱱᱟᱜ ᱠᱟᱱᱟ, ᱪᱮᱫ ᱠᱚ ᱢᱮᱱᱟ, ᱱᱚᱣᱟ ᱨᱟᱡᱽ ᱨᱮᱱᱟᱜ ᱟᱛᱢᱟ ᱢᱮᱱᱟᱜ ᱟᱠᱟᱫᱟ᱾ ᱥᱟᱱᱛᱷᱟᱞ ᱯᱟᱨᱜᱟᱱᱟ ᱱᱤᱛᱚᱜ ᱢᱩᱥᱞᱤᱢ ᱯᱟᱨᱜᱟᱱᱟ ᱵᱮᱱᱟᱣ ᱮᱱᱟ ᱪᱤᱠᱟ ᱞᱮᱠᱟᱛᱮ? ᱚᱱᱟ ᱥᱟᱢᱟᱡᱤᱠ ᱥᱤᱥᱴᱮᱢ ᱨᱮ ᱱᱤᱛᱚᱜ ᱢᱤᱥᱨᱟ ᱢᱮᱱᱟᱜ ᱠᱚᱣᱟ, ᱫᱩᱵᱮ ᱢᱮᱱᱟᱜ ᱠᱚᱣᱟ, ᱪᱷᱟᱵᱮ ᱢᱮᱱᱟᱜ ᱠᱚᱣᱟ᱾ ᱟᱯᱮ ᱯᱮ ᱵᱟᱲᱟᱭᱟ, ᱥᱟᱱᱛᱷᱟᱞ ᱯᱟᱨᱜᱟᱱᱟ ᱠᱷᱚᱱ ᱯᱮ ᱥᱮᱴᱮᱨ ᱠᱟᱱᱟ, ᱢᱟᱹᱡᱷᱤ ᱦᱟᱲᱟᱢ ᱨᱮᱱ ᱚᱫᱷᱭᱚᱠᱥ ᱵᱷᱤᱢ ᱢᱚᱱᱰᱚᱞᱮ ᱵᱮᱱᱟᱣ ᱠᱟᱱᱟ᱾ ᱢᱟ ᱵᱩᱡᱷᱟᱹᱣ ᱛᱟᱵᱚᱱ ᱯᱮ, ᱪᱮᱠᱟᱛᱮ ᱦᱩᱭᱱᱟ? ᱟᱵᱚᱣᱟᱜ ᱱᱚᱣᱟ ᱞᱩᱜᱩ ᱵᱩᱨᱩ ᱨᱮ ᱡᱟᱦᱟᱸ ᱠᱚᱢᱤᱴᱤ ᱢᱮᱱᱟᱜ ᱟᱠᱟᱫᱟ, ᱛᱮᱦᱮᱧ ᱢᱤᱫᱴᱮᱱ ᱯᱟᱨᱜᱟᱱᱟ ᱵᱚᱱ ᱧᱮᱞ ᱠᱮᱫᱮᱭᱟ, ᱟᱵᱚᱨᱮᱱ ᱩᱱᱟᱹᱜ ᱜᱮ ᱥᱤᱧ ᱫᱤᱥᱚᱢ, ᱢᱟᱱ ᱫᱤᱥᱚᱢ, ᱥᱮ ᱯᱟᱛᱠᱚᱢ ᱫᱤᱥᱚᱢ, ᱥᱮ ᱫᱷᱟᱲ ᱫᱤᱥᱚᱢ, ᱥᱤᱠᱷᱟᱨ ᱫᱤᱥᱚᱢ, ᱱᱚᱣᱟ ᱥᱳᱥᱟᱞ ᱥᱤᱥᱴᱮᱢ ᱨᱮᱱ ᱟᱵᱚᱨᱮᱱ ᱯᱟᱨᱜᱟᱱᱟ ᱵᱟᱵᱟ ᱠᱚ ᱱᱤᱛ ᱦᱟᱹᱵᱤᱡ ᱥᱤᱥᱴᱮᱢ ᱨᱮ ᱵᱟᱹᱱᱩᱜ ᱟᱠᱟᱫ ᱠᱚᱣᱟ᱾ ᱟᱵᱚ ᱵᱚᱱ ᱧᱮᱞᱟ, ᱚᱱᱟ ᱞᱮᱠᱟᱛᱤᱧ ᱢᱮᱱ ᱛᱟᱵᱚᱱᱟᱹᱧ, ᱡᱟᱦᱟᱸ ᱠᱚᱞᱦᱟᱱ ᱫᱤᱥᱚᱢ ᱨᱮᱱ ᱢᱤᱫᱴᱮᱱ ᱞᱚᱪᱷᱢᱚᱱ ᱴᱩᱰᱩ ᱟᱨ ᱢᱮᱱᱠᱟ ᱥᱚᱨᱫᱟᱨ ᱥᱚᱢᱟᱡᱽ ᱨᱮᱱᱟᱜ CNT ᱪᱷᱮᱲᱪᱷᱟᱲ ᱞᱟᱹᱜᱤᱫ ᱩᱱᱠᱤᱱ ᱠᱤᱱ ᱢᱮᱱ ᱞᱮᱜᱼᱟ, ᱛᱚᱵᱮ ᱱᱤᱢ ᱰᱷᱟᱹᱨᱣᱟᱹ ᱵᱚᱱ ᱵᱤᱭᱟᱜ ᱠᱤᱱ ᱛᱟᱦᱮᱸ ᱠᱟᱱᱟ᱾ ᱱᱤᱛᱚᱜ ᱥᱟᱱᱟᱢ ᱠᱷᱚᱱ ᱡᱷᱩᱴᱷᱟ ᱟᱹᱫᱤᱵᱟᱹᱥᱤ ᱵᱷᱟᱹᱞᱟᱹᱭ ᱢᱚᱱᱛᱨᱤ ᱢᱮᱱᱮᱜᱼᱟᱭ ᱢᱟᱨᱟᱝ ᱵᱩᱨᱩ ᱞᱟᱹᱜᱤᱫ ᱯᱷᱟᱱᱰ ᱤᱧ ᱮᱢ ᱠᱟᱱᱟ, ᱢᱮᱱᱠᱷᱟᱱ ᱡᱷᱟᱲᱠᱷᱚᱸᱰ ᱥᱚᱨᱠᱟᱨᱟᱜ ᱢᱤᱫᱴᱮᱡ ᱤᱴᱟᱹ ᱦᱚᱸ ᱵᱟᱝ ᱞᱟᱜᱟᱣ ᱠᱟᱱᱟ᱾ ᱠᱩᱪ ᱫᱤᱱ ᱯᱟᱹᱦᱤᱞ ᱨᱮ ᱪᱟᱞᱟᱣ ᱞᱮᱱᱟᱭ, ᱩᱱᱤᱭ ᱢᱮᱱᱮᱫ ᱠᱟᱱᱟ ᱡᱮ ᱢᱟᱨᱟᱝ ᱵᱩᱨᱩ ᱞᱟᱹᱜᱤᱫ ᱱᱚᱝᱠᱟ ᱱᱚᱝᱠᱟ ᱢᱤᱫᱴᱮᱡ ᱵᱟᱵᱟ ᱛᱤᱞᱠᱟ ᱢᱟᱹᱡᱷᱤ ᱪᱚᱠ ᱮ ᱧᱩᱛᱩᱢ ᱠᱮᱜᱼᱟ᱾ ᱟᱞᱮ ᱞᱮ ᱢᱮᱱᱮᱜᱼᱟ, ᱟᱜᱟᱨ ᱢᱟᱨᱟᱝ ᱵᱩᱨᱩ ᱡᱷᱟᱲᱠᱷᱚᱸᱰ ᱥᱚᱨᱠᱟᱨ ᱴᱷᱮᱱ ᱫᱩᱞᱟᱹᱲ ᱫᱩᱯᱩᱞᱟᱹᱲ ᱢᱮᱱᱟᱜᱼᱟ, ᱢᱮᱱᱠᱷᱟᱱ ᱢᱟᱨᱟᱝ ᱵᱩᱨᱩ ᱵᱚᱞᱚᱜ ᱫᱩᱣᱟᱹᱨ ᱱᱤᱛᱚᱜ ᱪᱟᱞᱟᱣ ᱠᱟᱛᱮ ᱚᱸᱰᱮ ᱚᱞ ᱢᱮ᱾ 5-9 ᱰᱤᱥᱮᱢᱵᱚᱨ ᱨᱮ ᱡᱷᱟᱲᱠᱷᱚᱸᱰ ᱥᱚᱨᱠᱟᱨ ᱚᱸᱰᱮ ᱥᱮᱴᱮᱨᱚᱜ ᱠᱟᱱᱟᱭ᱾ ᱟᱨ ᱚᱱᱟ ᱚᱸᱰᱮ ᱪᱟᱞᱟᱣ ᱠᱟᱛᱮ ᱵᱟᱭ ᱜᱷᱳᱥᱱᱟᱭᱟ ᱡᱮ ᱦᱚᱲ ᱦᱚᱯᱚᱱᱟᱜ ᱠᱟᱱᱟ, ᱢᱮᱱᱠᱷᱟᱱ ᱮᱱ ᱦᱤᱞᱳᱜ CM ᱥᱟᱦᱮᱵᱟᱜ ᱦᱩᱴᱤᱝ ᱦᱩᱭᱩᱜᱼᱟ, ᱜᱳ ᱵᱮᱠ ᱦᱩᱭᱩᱜᱼᱟ ᱢᱟᱨᱟᱝ ᱵᱩᱨᱩ ᱪᱷᱮᱛᱨᱚ ᱠᱷᱚᱱ᱾ ᱟᱞᱮ ᱥᱚᱢᱟᱡᱽ ᱥᱮᱫ ᱠᱷᱚᱱ ᱱᱚᱣᱟ ᱞᱮ ᱮᱞᱟᱱᱮᱫ ᱠᱟᱱᱟ᱾ ᱟᱨ ᱡᱟᱦᱟᱸᱭ CM ᱨᱮᱱ ᱱᱟᱡᱫᱤᱠᱤ ᱦᱚᱲ ᱢᱮᱱᱟᱜ ᱟᱠᱟᱫ ᱯᱮᱭᱟ, ᱩᱱᱤ ᱠᱷᱚᱵᱚᱨᱟᱭ ᱛᱟᱵᱚᱱ ᱯᱮ᱾ ᱟᱢ ᱫᱚ ᱪᱤᱠᱟᱹᱛᱮ ᱠᱩᱠᱢᱩ ᱛᱮᱢ ᱵᱟᱲᱟᱭ ᱠᱟᱱ ᱛᱟᱦᱮᱸ ᱠᱟᱱᱟ ᱱᱚᱣᱟ ᱯᱟᱨᱟᱥᱱᱟᱛᱷ 16,832 ᱮᱠᱚᱨ ᱡᱚᱢᱤᱱ ᱫᱚ ᱯᱳᱨᱟᱱᱤᱠ ᱠᱟᱞ ᱠᱷᱚᱱ ᱡᱚᱭᱱᱟᱜ ᱠᱟᱱᱟ? ᱚᱠᱚᱭ ᱚᱞ ᱟᱠᱟᱫᱟ? ᱟᱫᱚ ᱵᱚᱱ ᱢᱮᱱᱮᱫ ᱠᱟᱱᱟ ᱟᱵᱚᱣᱟᱜ ᱥᱚᱢᱟᱡᱽ ᱜᱮ ᱱᱚᱝᱠᱟ ᱤᱭᱟᱹ, ᱵᱟᱵᱚᱱ ᱵᱟᱲᱟᱭ ᱠᱟᱱᱟ ᱢᱮᱱᱛᱮ, ᱞᱮᱞᱦᱟ ᱜᱮᱭᱟ ᱵᱚᱱ᱾ ᱚᱱᱟ ᱠᱷᱟᱹᱛᱤᱨ ᱛᱤᱧ ᱢᱮᱱᱟᱹᱧ, 28 ᱜᱚᱴᱮᱡ MLA ᱨᱮ ᱢᱤᱫᱴᱮᱱ MLA ᱤᱧ ᱥᱟᱨᱦᱟᱣᱮᱭᱟ, ᱡᱟᱦᱟᱸᱭᱴᱟᱜ ᱫᱚ ᱞᱚᱵᱤᱱ ᱦᱮᱢᱵᱨᱚᱢ᱾ ᱢᱟᱨᱟᱝ ᱵᱩᱨᱩ ᱨᱮ ᱪᱟᱞᱟᱣ ᱠᱟᱛᱮ ᱟᱭᱟᱜ ᱠᱟᱛᱷᱟᱭ ᱫᱚᱦᱚ ᱟᱠᱟᱫ ᱛᱟᱵᱚᱱᱟ᱾ ᱵᱟᱹᱠᱤ ᱡᱚᱛᱚ ᱦᱚᱲᱟᱜ ᱢᱚᱪᱟ ᱨᱮ ᱨᱚᱴᱮ ᱠᱚ ᱵᱚᱞᱚ ᱟᱠᱟᱫ ᱠᱚᱣᱟ᱾ ᱵᱟᱹᱠᱤ ᱚᱠᱚᱭ ᱦᱚᱸ ᱱᱚᱣᱟ ᱡᱷᱟᱲᱠᱷᱚᱸᱰ ᱨᱮ ᱵᱟᱹᱱᱩᱜ ᱠᱚᱣᱟ, ᱚᱠᱚᱭᱴᱟᱜ ᱱᱚᱣᱟ ᱤᱭᱟᱹ ᱨᱮ ᱡᱮ 27 ᱜᱚᱴᱮᱡ ᱮᱢᱮᱞᱮ ᱵᱤᱫᱷᱟᱱ ᱥᱚᱵᱷᱟ ᱨᱮᱦᱚᱸ ᱵᱟᱠᱚ ᱨᱚᱲᱟ᱾ ᱟᱫᱚ ᱚᱱᱟ ᱠᱷᱟᱹᱛᱤᱨ ᱛᱤᱧ ᱢᱮᱱ ᱛᱟᱵᱚᱱᱟ, ᱡᱟᱦᱟᱸ ᱥᱩᱨᱚᱠᱥᱤᱛ ᱥᱤᱴ ᱠᱷᱚᱱ, ᱟᱹᱫᱤᱵᱟᱹᱥᱤ ᱥᱤᱴ ᱠᱷᱚᱱ ᱠᱚ ᱡᱤᱛᱟᱹᱜ ᱠᱟᱱ ᱛᱟᱵᱚᱱᱟ ᱮᱢᱮᱞᱮ, ᱩᱱᱠᱩ ᱥᱟᱱᱟᱢ ᱠᱷᱚᱱ ᱯᱟᱹᱦᱤᱞ ᱨᱮ ᱠᱩᱞᱤ ᱠᱚᱯᱮ, ᱢᱟᱨᱟᱝ ᱵᱩᱨᱩ, ᱞᱩᱜᱩ ᱵᱩᱨᱩ, ᱟᱡᱚᱫᱤᱭᱟᱹ ᱵᱩᱨᱩ ᱵᱟᱠᱷᱨᱟ ᱛᱮᱢ ᱨᱚᱲᱟ, ᱢᱮᱱᱠᱷᱟᱱ ᱵᱷᱳᱴ ᱞᱮ ᱮᱢᱟᱢᱟ, ᱵᱟᱠᱷᱟᱱ ᱵᱟᱞᱮ ᱮᱢᱟᱢᱟ᱾ ᱡᱚᱱᱛᱟ 5 ᱥᱟᱞ ᱨᱮ ᱢᱤᱫ ᱫᱚᱢ ᱱᱤᱨᱱᱚᱭ ᱨᱮᱱᱟᱜ ᱥᱚᱢᱚᱭ ᱦᱤᱡᱩᱜ ᱠᱟᱱ ᱛᱟᱵᱚᱱᱟ᱾ ᱪᱮᱫᱟᱜ ᱡᱮ ᱴᱟᱠᱟ ᱯᱚᱭᱥᱟ ᱥᱟᱱᱟᱢᱟᱜ ᱪᱤᱡᱽ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱵᱚᱱ ᱪᱚᱨᱪᱟᱭᱮᱫ ᱠᱟᱱᱟ, ᱢᱮᱱᱠᱷᱟᱱ ᱟᱥᱞᱤ ᱨᱟᱡᱽᱱᱤᱛᱤᱠ ᱫᱟᱲᱮ ᱫᱚ ᱩᱱᱠᱩ ᱴᱷᱮᱱ ᱜᱮ ᱢᱮᱱᱟᱜ ᱟᱠᱟᱫᱟ, ᱞᱳᱠᱛᱟᱱᱛᱨᱤᱠ ᱫᱟᱲᱮ ᱩᱱᱠᱩ ᱴᱷᱮᱱ ᱜᱮ ᱢᱮᱱᱟᱜ ᱟᱠᱟᱫᱟ᱾ ᱟᱵᱚ ᱱᱤᱛᱚᱜ ᱡᱟᱦᱟᱸ ᱱᱤᱛᱚᱜ ᱵᱚᱱ ᱢᱮᱱᱮᱫ ᱠᱟᱱᱟ, ᱟᱹᱰᱤ ᱦᱩᱫᱤᱥ ᱨᱮᱱᱟᱜ ᱠᱟᱛᱷᱟ ᱠᱟᱱᱟ ᱡᱮ ᱛᱤᱱᱟᱹᱜ ᱜᱮ ᱱᱮᱛᱟ ᱢᱮᱱᱟᱜ ᱟᱠᱟᱫ ᱠᱚ ᱛᱟᱵᱚᱱᱟ, ᱛᱤᱱᱟᱹᱜ ᱪᱟᱞᱟᱣ ᱠᱟᱛᱮ ᱜᱟᱯᱟ ᱜᱮ ᱢᱤᱫᱴᱮᱱ ᱟᱨᱴᱤᱟᱭ ᱠᱟᱛᱮ ᱪᱟᱞᱟᱣ ᱛᱟᱵᱚᱱ ᱯᱮ ᱡᱮ ᱟᱵᱚᱣᱟᱜ ᱥᱚᱢᱟᱡᱽ ᱨᱮ ᱡᱟᱦᱟᱸ 1951 ᱠᱷᱚᱱ ᱱᱤᱛ ᱦᱚᱸ ᱠᱮᱱᱫᱨᱚ ᱥᱚᱨᱠᱟᱨᱟᱜ ᱞᱤᱥᱴ ᱨᱮ ᱵᱟᱹᱱᱩᱜ ᱟᱠᱟᱫ ᱵᱚᱱᱟ, ᱟᱹᱫᱤᱵᱟᱹᱥᱤ ᱵᱚᱱ ᱠᱚᱭ ᱠᱟᱱᱟ ᱢᱮᱱᱛᱮ᱾ ᱱᱤᱛᱚᱜ ᱥᱟᱨᱱᱟ ᱠᱳᱰ ᱵᱚᱱ ᱠᱷᱚᱡᱮᱫ ᱠᱟᱱᱟ ᱱᱤᱥᱪᱤᱛ ᱨᱩᱯ ᱛᱮ, ᱢᱮᱱᱠᱷᱟᱱ ᱟᱵᱚᱣᱟᱜ ᱠᱟᱹᱦᱤ ᱥᱟᱹᱨᱤ ᱫᱷᱚᱨᱚᱢ ᱵᱚᱱ ᱢᱮᱱᱮᱜᱼᱟ, ᱠᱟᱹᱦᱤ ᱥᱟᱨᱱᱟ ᱫᱷᱚᱨᱚᱢ ᱵᱚᱱ ᱢᱮᱱᱮᱜᱼᱟ, ᱠᱟᱹᱵᱷᱤ ᱵᱤᱫᱤᱱ ᱫᱷᱚᱨᱚᱢ ᱵᱚᱱ ᱢᱮᱱᱮᱜᱼᱟ, ᱠᱟᱹᱵᱷᱤ ᱛᱚ ᱟᱹᱫᱤ ᱫᱷᱚᱨᱚᱢ ᱵᱚᱱ ᱢᱮᱱᱮᱜᱼᱟ, ᱠᱟᱹᱵᱷᱤ ᱜᱳᱸᱰᱤ ᱫᱷᱚᱨᱚᱢ, ᱠᱟᱹᱵᱷᱤ ᱵᱷᱤᱞ ᱫᱷᱚᱨᱚᱢ᱾ 15 ᱠᱟᱨᱳᱲ ᱡᱚᱱᱡᱟᱛᱤ ᱢᱮᱱᱟᱜ ᱟᱠᱟᱫ ᱵᱚᱱᱟ, ᱢᱮᱱᱠᱷᱟᱱ ᱟᱞᱟᱜᱽ ᱟᱞᱟᱜᱽ ᱥᱴᱮᱴ ᱨᱮ ᱟᱭᱢᱟ ᱢᱮᱱᱟᱜ ᱟᱠᱟᱫᱟ᱾ ᱟᱫᱚ ᱚᱱᱟ ᱠᱷᱟᱹᱛᱤᱨ ᱛᱤᱧ ᱢᱮᱱ ᱛᱟᱵᱚᱱᱟᱹᱧ, ᱢᱤᱫᱴᱮᱱ ᱱᱮᱥᱱᱟᱞ ᱞᱮᱵᱮᱞ ᱨᱮᱦᱚᱸ ᱢᱤᱫᱴᱮᱱ ᱪᱚᱨᱪᱟ ᱨᱮᱱᱟᱜ ᱠᱚᱢᱤᱴᱤ ᱦᱩᱭᱩᱜ ᱡᱟᱹᱨᱩᱲ ᱠᱟᱱᱟ᱾ ᱟᱨ ᱡᱟᱦᱟᱸᱭ ᱯᱟᱣᱟᱨᱯᱷᱩᱞ ᱢᱮᱱᱟᱜ ᱟᱠᱟᱫ ᱵᱚᱱᱟ, ᱱᱩᱭ ᱥᱚᱝᱠᱚᱨ ᱜᱚᱢᱠᱮ ᱢᱮᱱ ᱠᱮᱜᱼᱟ, ᱱᱤᱥᱪᱤᱛ ᱨᱩᱯ ᱛᱮ 8 ᱡᱟᱱᱩᱣᱟᱨᱤ 2024 ᱦᱤᱞᱳᱜ ᱥᱣᱮᱛᱟᱢᱵᱚᱨ ᱫᱤᱜᱚᱢᱵᱚᱨ ᱡᱮᱱ ᱨᱮᱱᱟᱜ ᱠᱮᱥ ᱢᱮᱱᱟᱜ ᱟᱠᱟᱫᱟ ᱥᱩᱯᱨᱤᱢ ᱠᱳᱨᱴ ᱨᱮ, ᱛᱷᱟᱨᱰ ᱯᱟᱨᱴᱤ ᱠᱮ ᱛᱚᱨ ᱯᱚᱨ ᱨᱮ ᱟᱵᱚ ᱥᱟᱱᱛᱟᱞ ᱦᱚᱯᱚᱱ ᱢᱮᱱᱟᱜ ᱟᱠᱟᱫ ᱵᱚᱱᱟ᱾ ᱟᱨ ᱛᱮᱦᱮᱧ ᱦᱟᱹᱵᱤᱡ ᱚᱸᱰᱮ ᱥᱚᱢᱟᱡᱽ ᱚᱱᱠᱟᱱ ᱦᱚᱲ ᱛᱟᱞᱟᱨᱮ ᱢᱮᱱᱟᱜ ᱟᱠᱟᱫᱟ, ᱟᱞᱮ ᱥᱤᱢ ᱥᱩᱠᱨᱤ ᱟᱹᱠᱷᱨᱤᱧ ᱠᱟᱛᱮ ᱛᱮᱦᱮᱧ ᱦᱚᱸᱞᱮ ᱦᱮᱡ ᱟᱠᱟᱱᱟ᱾ ᱟᱨ ᱟᱞᱮ ᱱᱤᱛᱚᱜ ᱢᱟᱨᱟᱝ ᱵᱩᱨᱩ ᱨᱮ ᱞᱟᱹᱜᱤᱫ ᱡᱟᱦᱟᱸ ᱡᱷᱟᱲᱠᱷᱚᱸᱰ ᱥᱚᱨᱠᱟᱨ ᱨᱮ ᱢᱤᱫᱴᱮᱱ ᱞᱮᱵᱲᱟ ᱥᱮᱛᱟ ᱢᱮᱱᱟᱭ ᱠᱟᱫᱟ ᱮᱢᱮᱞᱮ, ᱢᱟᱹᱡᱷᱤ ᱥᱚᱢᱢᱮᱞᱚᱱ ᱨᱮᱦᱚᱸ ᱩᱱᱤ ᱜᱮ ᱦᱤᱡᱩᱜᱼᱟᱭ, ᱯᱟᱨᱜᱟᱱᱟ ᱥᱚᱢᱢᱮᱞᱚᱱ ᱨᱮᱦᱚᱸ ᱩᱱᱤ ᱜᱮ ᱦᱤᱡᱩᱜᱼᱟᱭ, ᱟᱨ ᱩᱱᱤ ᱜᱮ ᱥᱤᱮᱢ ᱥᱟᱦᱮᱵ ᱴᱷᱮᱱ ᱦᱚᱸ ᱟᱹᱭᱩᱨ ᱤᱫᱤ ᱟᱠᱟᱫ ᱠᱚᱣᱟ᱾ ᱜᱟᱯᱟ ᱱᱟᱦᱟᱜ ᱡᱟᱦᱟᱸᱴᱟᱜ ᱫᱚ 5 ᱛᱟᱹᱨᱤᱠᱷ ᱮ ᱪᱟᱞᱟᱜ ᱠᱟᱱᱟ, ᱚᱱᱟ ᱨᱮᱱᱟᱜ ᱥᱟᱯᱲᱟᱣ ᱨᱮᱱᱟᱜ ᱢᱤᱫᱴᱮᱱ ᱛᱮᱭᱟᱨᱤ ᱠᱟᱱᱟ᱾ ᱫᱷᱟᱲ ᱫᱤᱥᱚᱢ ᱫᱮᱥ ᱯᱟᱨᱜᱟᱱᱟ ᱵᱟᱵᱟ ᱥᱚᱸᱜᱮ ᱛᱮ ᱛᱟᱞᱥᱟ ᱢᱟᱹᱡᱷᱤ ᱵᱟᱵᱟᱧ ᱢᱮᱛᱟᱣᱟᱭᱟ ᱡᱮ ᱟᱯᱮ ᱫᱚ ᱫᱮᱥ ᱫᱩᱱᱤᱭᱟᱹ ᱯᱮ ᱫᱟᱬᱟᱱ ᱠᱟᱱᱟ, ᱥᱚᱢᱟᱡᱽ ᱨᱮᱱ ᱠᱟᱹᱢᱤ ᱦᱚᱲ ᱩᱨᱩᱢ ᱠᱚ ᱛᱟᱵᱚᱱ ᱯᱮ, ᱟᱨ ᱵᱟᱝᱠᱷᱟᱱ ᱜᱟᱯᱟ ᱦᱤᱞᱳᱜ ᱢᱟᱨᱟᱝ ᱵᱩᱨᱩ ᱵᱟᱵᱚᱱ ᱵᱟᱧᱪᱟᱣ ᱫᱟᱲᱮᱭᱟᱜᱼᱟ᱾ ᱛᱤᱥ ᱦᱚᱸ ᱵᱟᱵᱚᱱ ᱵᱟᱧᱪᱟᱣ ᱫᱟᱲᱮᱭᱟᱜᱼᱟ᱾ ᱡᱟᱦᱟᱸᱴᱟᱜ ᱫᱚ ᱥᱚᱢᱟᱡᱽ ᱨᱮᱱᱟᱜ ᱥᱚᱝᱥᱠᱨᱤᱛᱤ ᱜᱮᱠᱚ ᱵᱟᱹᱜᱤ ᱠᱟᱣᱫᱟ, ᱚᱱᱠᱟᱱ ᱦᱚᱲ ᱥᱚᱢᱟᱡᱽ ᱨᱮᱱᱟᱜ ᱠᱚ ᱱᱮᱛᱨᱤᱛᱵᱮᱫ ᱠᱟᱱᱟ᱾ ᱛᱮᱦᱮᱧ ᱢᱟᱨᱟᱝ ᱵᱩᱨᱩ ᱥᱟᱭᱛᱟᱱ ᱚᱠᱚᱭ ᱠᱚ ᱢᱮᱛᱟᱣᱟᱭ ᱠᱟᱱᱟ? ᱚᱱᱠᱟᱱ ᱦᱚᱲ ᱥᱤ ᱮᱢ ᱥᱚᱵᱷᱟ ᱨᱮ ᱜᱟᱯᱟᱭ ᱦᱚᱦᱚ ᱟᱠᱟᱫ ᱠᱚᱣᱟ᱾ ᱛᱚᱵᱮ ᱢᱟᱨᱟᱝ ᱵᱩᱨᱩ ᱵᱟᱧᱪᱟᱜ ᱵᱚᱱ ᱢᱮᱱᱮᱜᱼᱟ ᱟᱵᱚ ᱥᱮ ᱪᱮᱫ? ᱚᱱᱟᱛᱤᱧ ᱢᱮᱱᱟᱹᱧ, ᱱᱚᱣᱟ ᱡᱷᱟᱲᱠᱷᱚᱸᱰ ᱨᱮ ᱥᱟᱱᱟᱢ ᱠᱷᱚᱱ ᱢᱟᱨᱟᱝ ᱥᱚᱰᱭᱚᱱᱛᱨᱚᱠᱟᱨᱤ ᱱᱤᱛᱚᱜ ᱡᱷᱟᱲᱠᱷᱚᱸᱰ ᱨᱮᱱ ᱥᱚᱨᱠᱟᱨ ᱠᱟᱱᱟ᱾ ᱟᱭᱟᱜ ᱵᱷᱳᱴ ᱵᱮᱝᱠ ᱠᱷᱟᱹᱛᱤᱨ ᱛᱮ ᱟᱭᱢᱟ ᱞᱮᱠᱟᱱᱟᱜ ᱠᱟᱛᱷᱟ, ᱥᱚᱢᱟᱡᱽ ᱨᱮᱱᱟᱜ ᱠᱟᱛᱷᱟ ᱵᱟᱭ ᱨᱚᱲ ᱫᱟᱲᱮᱭᱟᱜᱼᱟ᱾ ᱛᱮᱦᱮᱧ ᱵᱚᱱ ᱧᱮᱞᱮᱫ ᱠᱟᱱ ᱛᱟᱦᱮᱸ ᱠᱟᱱᱟ, ᱢᱟᱨᱟᱝ ᱵᱩᱨᱩ ᱵᱟᱠᱷᱨᱟ ᱛᱮ ᱪᱮᱫ ᱦᱚᱸ ᱵᱟᱭ ᱨᱚᱲ ᱠᱮᱜᱼᱟ᱾ ᱚᱱᱟ ᱠᱷᱟᱹᱛᱤᱨ ᱛᱤᱧ ᱢᱮᱱ ᱛᱟᱵᱚᱱᱟᱹᱧ, ᱟᱜᱟᱨ ᱢᱟᱨᱟᱝ ᱵᱩᱨᱩ, ᱞᱩᱜᱩ ᱵᱩᱨᱩ, ᱟᱡᱚᱫᱤᱭᱟᱹ ᱵᱩᱨᱩ, ᱟᱵᱚᱣᱟᱜ ᱥᱚᱢᱟᱡᱽ ᱥᱚᱝᱥᱠᱨᱤᱛᱤ ᱵᱟᱧᱪᱟᱣ ᱵᱚᱱ ᱢᱮᱱᱮᱫ ᱠᱟᱱᱟ, ᱢᱮᱱᱠᱷᱟᱱ ᱨᱩᱲᱦᱤᱵᱟᱫᱤ ᱥᱟᱥᱚᱱ ᱵᱮᱵᱚᱥᱛᱷᱟ ᱡᱟᱦᱟᱸ ᱟᱨᱴᱤᱠᱚᱞ 13 ᱨᱮᱱᱟᱜ 3, 1, 2, 3 ᱨᱮ ᱡᱟᱦᱟᱸ ᱚᱞ ᱟᱠᱟᱱᱟ, ᱚᱱᱟ ᱯᱟᱞᱚᱱᱮᱫ ᱠᱟᱱᱟ ᱠᱚ, ᱩᱱᱠᱩ ᱠᱟᱱᱟ ᱠᱚ ᱟᱵᱚᱣᱟᱜ ᱥᱚᱢᱟᱡᱽ ᱨᱮᱱ, ᱩᱱᱠᱩ ᱠᱚ ᱱᱮᱛᱨᱤᱛᱵ, ᱛᱚᱵᱮ ᱩᱱᱠᱩ ᱵᱷᱳᱴ ᱵᱚᱱ ᱮᱢᱟ ᱠᱚᱣᱟ, ᱟᱨ ᱵᱟᱝᱠᱷᱟᱱ ᱵᱟᱝ ᱮᱢᱚᱜ ᱦᱩᱭᱩᱜ᱾ ᱥᱟᱱᱟᱢ ᱠᱷᱚᱱ ᱯᱟᱹᱦᱤᱞ ᱨᱮ ᱩᱱᱠᱩᱣᱟᱜ ᱥᱚᱢᱟᱡᱽ ᱥᱤᱥᱴᱮᱢ ᱡᱩᱛ ᱡᱟᱹᱨᱩᱲ ᱠᱟᱱᱟ᱾ ᱟᱫᱚ ᱱᱤᱛᱚᱜ ᱟᱵᱚ ᱵᱚᱱ ᱢᱮᱱᱮᱫ ᱠᱟᱱᱟ, ᱟᱵᱚ ᱫᱮᱥ ᱢᱟᱹᱡᱷᱤ ᱯᱟᱨᱜᱟᱱᱟ ᱥᱮ ᱠᱟᱹᱴᱤᱡ ᱠᱟᱹᱴᱤᱡ ᱢᱟᱹᱡᱷᱤ ᱵᱟᱵᱟ ᱠᱚ, ᱡᱟᱦᱟᱸᱭᱴᱟᱜ ᱫᱚ ᱤᱱᱟᱹᱜ ᱚᱞᱚᱜ ᱯᱟᱲᱦᱟᱜ ᱛᱮ ᱵᱟᱵᱚᱱ ᱵᱟᱲᱟᱭᱟ, ᱥᱚᱢᱟᱡᱽ ᱟᱨ ᱥᱚᱝᱵᱤᱫᱷᱟᱱ ᱨᱮᱱᱟᱜ ᱵᱟᱵᱚᱱ ᱵᱟᱲᱟᱭ ᱠᱟᱫᱟ, ᱡᱟᱦᱟᱸ ᱡᱚᱱᱛᱟᱱᱛᱨᱤᱠ ᱵᱷᱟᱵᱽᱱᱟ ᱦᱩᱭᱩᱜ ᱛᱟᱦᱮᱸ ᱠᱟᱱᱟ, ᱢᱮᱱᱠᱷᱟᱱ ᱱᱤᱛ ᱦᱟᱹᱵᱤᱡ ᱟᱵᱚᱣᱟᱜ ᱵᱚᱝᱥᱟᱱᱩᱜᱚᱛ ᱥᱚᱥᱟᱥᱚᱱ ᱵᱮᱵᱚᱥᱛᱷᱟ ᱢᱮᱱᱟᱜ ᱠᱟᱫᱟ, ᱡᱟᱦᱟᱸᱴᱟᱜ ᱫᱚ ᱟᱹᱰᱤ ᱱᱟᱪᱟᱨ ᱦᱟᱞᱚᱛ ᱨᱮ ᱢᱮᱱᱟᱜ ᱟᱠᱟᱫ ᱵᱚᱱᱟ᱾ ᱟᱵᱚᱣᱟᱜ ᱥᱚᱢᱟᱡᱽ ᱥᱤᱥᱴᱮᱢ ᱨᱮ ᱚᱱᱠᱟ ᱵᱮᱵᱚᱥᱛᱷᱟ ᱱᱤᱛ ᱦᱟᱹᱵᱤᱡ ᱰᱮᱵᱷᱞᱚᱯ ᱵᱟᱝ ᱦᱩᱭ ᱠᱟᱱᱟ ᱮᱡᱩᱠᱮᱥᱚᱱ ᱠᱷᱟᱹᱛᱤᱨ ᱛᱮ᱾ ᱟᱫᱚ ᱚᱱᱟ ᱠᱷᱟᱹᱛᱤᱨ ᱛᱤᱧ ᱢᱮᱱ ᱛᱟᱵᱚᱱᱟᱹᱧ ᱡᱮ ᱟᱵᱚᱣᱟᱜ ᱥᱚᱢᱟᱡᱽ ᱛᱚᱵᱮ ᱜᱮ ᱵᱟᱧᱪᱟᱜᱼᱟ, ᱟᱵᱚᱨᱮᱱ ᱢᱟᱹᱡᱷᱤ ᱯᱟᱨᱜᱟᱱᱟ ᱦᱚᱸᱵᱚᱱ ᱪᱮᱸᱜᱟ ᱠᱚᱢᱟ, ᱟᱹᱭᱩᱨ ᱠᱚᱣᱟ ᱵᱚᱱ, ᱞᱟᱹᱭ ᱟᱠᱚᱣᱟ ᱵᱚᱱ ᱥᱚᱢᱟᱡᱽ ᱥᱚᱝᱥᱠᱨᱤᱛᱤ, ᱡᱟᱦᱮᱨ ᱵᱚᱸᱜᱟ ᱥᱮ ᱢᱟᱨᱟᱝ ᱵᱩᱨᱩ, ᱞᱩᱜᱩ ᱵᱩᱨᱩ, ᱟᱡᱚᱫᱤᱭᱟᱹ ᱵᱩᱨᱩ, ᱡᱟᱦᱟᱸ ᱵᱚᱱ ᱢᱮᱱᱮᱫ ᱠᱟᱱᱟ, ᱡᱟᱦᱟᱸ ᱱᱚᱣᱟ ᱡᱷᱟᱲᱠᱷᱚᱸᱰ ᱨᱮᱱ ᱤᱭᱟᱹ ᱟᱹᱜᱩ ᱟᱠᱟᱫᱟ ᱢᱤᱫᱴᱮᱱ ᱪᱮᱫ ᱠᱚ ᱢᱮᱱᱟ, ᱟᱵᱚᱣᱟᱜ ᱵᱤᱨ ᱫᱤᱥᱚᱢ ᱭᱳᱡᱽᱱᱟ᱾ ᱟᱫᱚ ᱢᱟᱨᱟᱝ ᱵᱩᱨᱩ ᱟᱨ ᱞᱩᱜᱩ ᱵᱩᱨᱩ ᱤᱠᱟᱹ ᱠᱟᱛᱮ, ᱢᱟᱨᱟᱝ ᱵᱩᱨᱩ ᱨᱮᱦᱚᱸ ᱥᱚᱨᱠᱟᱨ ᱜᱮ ᱥᱚᱰᱭᱚᱱᱛᱨᱟᱭ, ᱞᱩᱜᱩ ᱵᱩᱨᱩ ᱨᱮᱦᱚᱸ ᱥᱚᱨᱠᱟᱨ ᱜᱮ ᱥᱚᱰᱭᱚᱱᱛᱨᱟᱭ᱾ ᱟᱨᱦᱚᱸᱭ ᱢᱮᱱᱟ, ᱤᱧ ᱛᱟᱦᱮᱱ ᱵᱷᱳᱨ ᱫᱚ ᱞᱩᱜᱩ ᱵᱩᱨᱩ ᱵᱟᱝ ᱛᱟᱦᱮᱱᱟ᱾ ᱛᱚ ᱡᱟᱭᱡᱩᱜᱽ ᱦᱟᱹᱵᱤᱡ ᱟᱢ ᱜᱮ ᱠᱩᱨᱥᱤ ᱨᱮ ᱛᱟᱦᱮᱱᱮᱢ ᱢᱮᱱᱫᱟ ᱥᱮ ᱪᱮᱫ? ᱱᱚᱝᱠᱟ ᱦᱩᱭ ᱫᱟᱲᱮᱭᱟᱜᱼᱟ ᱥᱮ ᱪᱮᱫ? ᱛᱮᱦᱮᱧ ᱵᱚᱱ ᱧᱮᱞᱟ, ᱛᱤᱱᱟᱹᱜ ᱜᱮ ᱱᱮᱛᱟ ᱠᱚ ᱢᱮᱱᱟᱜ ᱟᱠᱟᱫ ᱠᱚᱣᱟ, ᱟᱯᱱᱟᱨ ᱟᱯᱱᱟᱨ ᱥᱛᱚᱨ ᱛᱮ ᱡᱚᱛᱚ ᱜᱮ ᱚᱠᱚᱭ ᱪᱚᱝ ᱫᱟᱜ, ᱚᱠᱚᱭ ᱪᱚᱝ ᱪᱟᱭ, ᱚᱠᱚᱭ ᱪᱚᱝ ᱥᱳᱲᱮ, ᱚᱠᱚᱭ ᱪᱚᱝ ᱫᱟᱠᱟ ᱩᱛᱩ ᱠᱚ ᱮᱢ ᱟᱠᱟᱱᱟ᱾ ᱢᱮᱱᱠᱷᱟᱱ ᱱᱩᱠᱩ ᱱᱮᱛᱟ ᱟᱯᱱᱟᱨᱟᱜ ᱥᱚᱢᱟᱡᱽ ᱠᱷᱟᱹᱛᱤᱨ ᱛᱮ ᱞᱩᱜᱩ ᱵᱩᱨᱩ ᱞᱮᱠᱟᱱ ᱡᱟᱭᱜᱟ ᱨᱮ ᱢᱤᱫ ᱫᱷᱟᱣ ᱛᱮ ᱵᱟᱠᱚ ᱦᱤᱡᱩᱜᱼᱟ, ᱢᱟᱨᱟᱝ ᱵᱩᱨᱩ ᱨᱮᱦᱚᱸ ᱵᱟᱠᱚ ᱦᱤᱡᱩᱜᱼᱟ᱾ ᱟᱨ ᱱᱚᱰᱮ ᱞᱩᱜᱩ ᱵᱩᱨᱩ ᱨᱮᱵᱚᱱ ᱧᱮᱞᱮᱭᱟ, ᱟᱵᱚᱨᱮᱱ ᱯᱩᱨᱩᱵ ᱨᱮᱱ ᱡᱟᱦᱟᱸ ᱱᱚᱣᱟ ᱚᱫᱽᱫᱷᱚᱠᱥ ᱮ ᱛᱟᱦᱮᱸ ᱠᱟᱱᱟ, ᱚᱸᱰᱮ ᱴᱩᱠᱩᱨ ᱴᱩᱠᱩᱨ ᱱᱚᱝᱠᱟ ᱛᱷᱟᱨ ᱛᱷᱟᱨᱟᱜ ᱠᱟᱱ ᱛᱟᱦᱮᱸ ᱠᱟᱱᱟ᱾ ᱢᱮᱱᱠᱷᱟᱱ ᱦᱮᱢᱚᱱᱛ ᱨᱮᱱ ᱡᱟᱦᱟᱸ ᱯᱩᱨ ᱨᱮ ᱱᱚᱰᱮ ᱮᱢᱮᱞᱮ ᱛᱟᱦᱮᱸ ᱠᱟᱱᱟᱭ, ᱨᱟᱡᱽ ᱢᱚᱱᱛᱨᱤ ᱫᱚᱨᱡᱟ ᱯᱨᱟᱯᱛ ᱮᱢ ᱠᱟᱫᱮᱭᱟ᱾ ᱱᱚᱰᱮ ᱞᱩᱜᱩ ᱵᱩᱨᱩ ᱠᱚᱢᱤᱴᱤ ᱩᱱᱠᱩ ᱜᱮ ᱤᱫᱤ ᱠᱚᱣᱟᱭ, ᱩᱱᱤ ᱜᱮ ᱤᱫᱤ ᱠᱚᱣᱟᱭ ᱡᱳᱜᱮᱱᱫᱨᱚ ᱢᱟᱦᱟᱛᱚ᱾ ᱟᱨ ᱥᱟᱞᱟ ᱥᱚᱢᱟᱡᱽ ᱨᱮᱱ ᱢᱟᱨᱟᱝ ᱫᱩᱥᱢᱟᱱ ᱩᱱᱠᱩ ᱜᱮ, ᱩᱱᱠᱩ ᱜᱮ ᱟᱹᱫᱤᱵᱟᱹᱥᱤ ᱠᱚ ᱵᱮᱱᱟᱣ ᱞᱮᱠᱷᱟᱱ ᱤᱱᱟᱹᱜ ᱦᱚᱲ ᱟᱵᱚᱱ ᱨᱮᱵᱚᱱ ᱫᱩᱲᱩᱵ ᱫᱟᱲᱮᱭᱟᱜᱼᱟ ᱥᱮ ᱪᱮᱫ? ᱞᱟᱹᱭ ᱛᱟᱵᱚᱱ ᱯᱮᱥᱮ᱾ ᱯᱟᱥᱮᱡ ᱵᱟᱝ ᱦᱩᱭ ᱫᱟᱲᱮᱭᱟᱜᱼᱟ᱾ ᱢᱟᱨᱟᱝ ᱵᱩᱨᱩ ᱨᱮᱦᱚᱸ ᱚᱱᱠᱟ ᱜᱮ᱾ ᱩᱱᱤ ᱵᱮᱜᱚᱨ ᱛᱮ ᱛᱮᱦᱮᱧ ᱟᱞᱮ CM ᱛᱤᱱᱟᱹᱜ ᱫᱚᱢ ᱪᱤᱴᱷᱤ ᱚᱞ ᱚᱞ ᱛᱮᱞᱮ ᱛᱷᱟᱠᱟᱣᱱᱟ, ᱛᱮᱦᱮᱧ ᱦᱟᱹᱵᱤᱡ ᱵᱟᱭ ᱧᱟᱯᱟᱢ ᱠᱟᱱᱟ᱾ ᱚᱠᱟ ᱞᱮᱠᱟᱱ ᱟᱵᱚᱨᱮᱱ ᱥᱚᱨᱠᱟᱨ? ᱡᱟᱵ ᱦᱚᱲ ᱦᱚᱯᱚᱱᱟᱜ ᱦᱤᱨᱫᱚᱭ ᱨᱮ ᱥᱮ ᱢᱤᱫᱴᱮᱱ ᱦᱚᱲ ᱡᱟᱦᱟᱸ ᱠᱚᱲᱟᱢ ᱦᱟᱥᱚᱭᱮᱫᱮ ᱠᱟᱱᱟ, ᱚᱱᱠᱟ ᱞᱟᱹᱜᱤᱫ ᱰᱚᱠᱴᱚᱨ ᱜᱮ ᱵᱟᱹᱱᱩᱜᱼᱟ ᱢᱟᱨᱟᱝ ᱵᱩᱨᱩ ᱨᱮᱱ᱾ ᱤᱱᱟᱹ ᱠᱚ ᱢᱮᱱᱮᱫ ᱠᱟᱱᱟ, ᱚᱸᱰᱮ ᱨᱮᱱ ᱠᱚ ᱢᱮᱱ ᱠᱮᱜᱼᱟ, ᱡᱟᱦᱟᱸᱭ ᱢᱟᱨᱟᱝ ᱵᱩᱨᱩ ᱨᱮ ᱠᱟᱛᱷᱟᱭᱟ, ᱛᱮᱦᱮᱧ ᱦᱟᱹᱵᱤᱡ ᱦᱮᱢᱚᱱᱛ ᱥᱚᱨᱮᱱ ᱴᱷᱮᱱ ᱵᱟᱯᱮ ᱧᱟᱯᱟᱢ ᱫᱟᱲᱮᱭᱟᱜᱼᱟ᱾ ᱛᱚ ᱟᱞᱮ ᱵᱟᱞᱮ ᱧᱟᱯᱟᱢ ᱫᱟᱲᱮ ᱠᱚᱣᱟ, ᱫᱚ ᱥᱟᱹᱨᱤᱱᱟᱜ ᱠᱟᱛᱷᱟ ᱠᱟᱱ ᱜᱮᱭᱟ᱾ ᱚᱱᱟ ᱨᱮᱱ ᱥᱟᱠᱥᱤ ᱜᱟᱣᱟ ᱢᱮᱱᱟᱭᱟ ᱛᱟᱞᱥᱟ ᱢᱟᱹᱡᱷᱤ ᱫᱮᱥ ᱯᱟᱨᱜᱟᱱᱟ, ᱡᱟᱦᱟᱸ ᱫᱮᱥ ᱯᱟᱨᱜᱟᱱᱟ ᱫᱷᱟᱲ ᱫᱤᱥᱚᱢ ᱨᱮᱱ ᱵᱟᱹᱭᱡᱩ ᱢᱩᱨᱢᱩ ᱦᱚᱸ ᱢᱮᱱᱟᱭᱟ, ᱢᱟᱱᱚᱛᱟᱱ ᱱᱚᱰᱮ ᱛᱟᱞᱥᱟ ᱢᱟᱹᱡᱷᱤ ᱵᱟᱵᱟ ᱦᱚᱸ ᱢᱮᱱᱟᱭᱟ ᱥᱚᱠᱪᱷᱚᱢ ᱜᱟᱣᱟ᱾ ᱟᱫᱚ ᱚᱱᱟ ᱠᱷᱟᱹᱛᱤᱨ ᱢᱮᱱᱟᱹᱧ, ᱥᱚᱢᱟᱡᱽ ᱨᱮᱱᱟᱜ ᱥᱚᱝᱥᱠᱨᱤᱛᱤ, ᱟᱹᱨᱤᱪᱟᱹᱞᱤ, ᱫᱷᱚᱨᱚᱢ ᱠᱚᱨᱚᱢ ᱛᱚᱵᱮ ᱜᱮ ᱵᱟᱧᱪᱟᱜᱼᱟ, ᱫᱷᱚᱨᱚᱢ ᱡᱩᱲᱩ ᱛᱚᱵᱮ ᱜᱮ ᱧᱟᱢᱚᱜᱼᱟ, ᱡᱟᱵ ᱥᱚᱢᱟᱡᱽ ᱨᱮ ᱤᱢᱟᱱᱫᱟᱨᱤ ᱦᱩᱭᱩᱜᱼᱟ, ᱥᱚᱢᱟᱡᱽ ᱟᱨ ᱥᱚᱝᱵᱤᱫᱷᱟᱱ ᱞᱮᱠᱟᱛᱮ ᱟᱵᱚᱣᱟᱜ ᱰᱤᱢᱟᱱᱰ ᱦᱩᱭᱩᱜᱼᱟ, ᱟᱨ ᱵᱟᱝᱠᱷᱟᱱ ᱛᱤᱥ ᱦᱚᱸ ᱵᱟᱝ ᱦᱩᱭᱩᱜᱼᱟ᱾ ᱢᱤᱫᱴᱮᱱ ᱦᱮᱡ ᱞᱮᱱ ᱛᱟᱵᱚᱱᱟ ᱟᱨᱴᱤᱠᱮᱞ 29 ᱨᱮᱱᱟᱜ ᱡᱟᱦᱟᱸᱭ ᱦᱮᱡ ᱞᱮᱱᱟ, ᱢᱤᱫᱴᱮᱱ ᱡᱮᱱ ᱦᱮᱡ ᱞᱮᱱᱟ ᱜᱟᱱᱫᱤᱯ ᱜᱩᱱᱰᱮ, ᱩᱱᱤ ᱢᱟᱨᱟᱝ ᱵᱩᱨᱩ ᱵᱟᱠᱷᱨᱟ ᱛᱮ ᱚᱱᱟ ᱚᱠᱴᱳᱵᱚᱨ ᱨᱮ ᱪᱟᱞᱟᱣ ᱞᱮᱱᱟ᱾ ᱟᱨᱮ ᱢᱮᱱ ᱠᱮᱫᱟ, "पारसनाथ को मैं बढ़िया तरीके से जानना चाहता हूँ।" ᱛᱚ ᱟᱞᱮ ᱦᱚᱸᱞᱮ ᱪᱟᱞᱟᱣ ᱮᱱᱟ᱾ ᱩᱱᱤᱭᱮ ᱢᱮᱱ ᱠᱮᱜᱼᱟ ᱥᱤᱫᱷᱟᱹ, एक तरफ 70% हिंदू आबादी, दूसरे तरफ 30% माइनॉरिटी। ᱚᱠᱚᱭ? ᱱᱟ ᱚᱸᱰᱮ ᱢᱮᱱ ᱠᱮᱜᱼᱟ, ना मैं मुसलमान हूँ, मैं सिख हूँ, ना मैं ईसाई हूँ, ना मैं जैन हूँ, ना मैं बौद्ध हूँ, ᱡᱟᱦᱟᱸᱴᱟᱜ ᱫᱚ ᱢᱟᱭᱱᱚᱨᱤᱴᱤ ᱫᱷᱚᱨᱚᱢ ᱨᱮᱠᱚ ᱦᱤᱡᱩᱜ ᱠᱟᱱᱟ᱾ एक तरफ 70% हिंदू आबादी, दूसरी तरफ 30% माइनॉरिटी। और माइनॉरिटी के अलावे अगर कोई दूसरा कोई है तो मैं उसका बात को नहीं सुनूंगा। ᱛᱚ ᱢᱟ ᱵᱩᱡᱷᱟᱹᱣ ᱵᱮᱱ, ᱱᱚᱣᱟ ᱫᱤᱥᱚᱢ ᱨᱮ 15 ᱠᱟᱨᱳᱲ ᱟᱵᱚ ᱟᱹᱫᱤᱵᱟᱹᱥᱤ ᱢᱮᱱᱟᱜ ᱟᱠᱟᱫ ᱵᱚᱱᱟ, ᱵᱟᱝ ᱫᱚ 30% ᱨᱮᱵᱚᱱ ᱞᱮᱠᱷᱟᱜ ᱠᱟᱱᱟ, ᱵᱟᱝ ᱫᱚ 70% ᱨᱮᱵᱚᱱ ᱞᱮᱠᱷᱟᱜ ᱠᱟᱱᱟ, ᱚᱠᱟᱭᱮᱱᱟ ᱵᱚᱱ? ᱠᱟᱜᱚᱡᱽ ᱞᱮᱠᱟᱛᱮ, ᱠᱟᱹᱱᱩᱱ ᱞᱮᱠᱟᱛᱮ ᱚᱠᱟ ᱥᱮᱫ ᱵᱚᱱ ᱪᱟᱞᱟᱣᱟ? ᱚᱱᱟ ᱦᱩᱫᱤᱥ ᱨᱮᱱᱟᱜ ᱠᱟᱛᱷᱟ ᱠᱟᱱᱟ, ᱟᱵᱚᱣᱟᱜ ᱥᱚᱢᱟᱡᱽ ᱨᱮᱱᱟᱜ ᱠᱟᱛᱷᱟ ᱠᱟᱱᱟ᱾ ᱟᱭᱢᱟ ᱦᱚᱲ ᱵᱚᱱ ᱢᱮᱱᱮᱫ ᱠᱟᱱᱟ ᱥᱮ ᱟᱯᱱᱟᱨ ᱨᱮᱱ ᱥᱚᱨᱠᱟᱨ ᱵᱚᱱ ᱵᱟᱧᱪᱟᱣᱮᱭᱟ, ᱩᱱᱤ ᱵᱟᱠᱷᱨᱟ ᱫᱚ ᱵᱟᱵᱚᱱ ᱨᱚᱲᱟ᱾ ᱱᱚᱝᱠᱟᱱᱟᱜ ᱨᱟᱡᱽᱱᱤᱛᱤ ᱛᱮᱜᱮ ᱛᱤᱦᱤᱧ ᱦᱟᱹᱵᱤᱡ ᱟᱵᱚ 75 ᱥᱟᱞ ᱱᱤᱛᱚᱜ ᱛᱟᱭᱚᱢ ᱨᱮ ᱢᱮᱱᱟᱜ ᱟᱠᱟᱫ ᱵᱚᱱᱟ᱾ ᱟᱜᱟᱨ ᱡᱟᱦᱟᱸᱭ ᱟᱹᱫᱤᱵᱟᱹᱥᱤ ᱠᱚ ᱵᱟᱧᱪᱟᱣ ᱠᱟᱱᱟ, ᱠᱚᱭ ᱨᱟᱡᱽᱱᱮᱛᱟ, ᱠᱚᱭ ᱯᱟᱨᱴᱤ ᱵᱟᱠᱚ ᱵᱟᱧᱪᱟᱣ ᱟᱠᱟᱫ ᱠᱚᱣᱟ᱾ ᱟᱵᱚᱨᱮᱱ ᱢᱟᱹᱡᱷᱤ ᱵᱟᱵᱟ, ᱡᱚᱜᱽ ᱢᱟᱹᱡᱷᱤ, ᱯᱟᱨᱟᱱᱤᱠ ᱠᱚ ᱟᱠᱚᱣᱟᱜ ᱥᱚᱢᱟᱡᱽ ᱥᱚᱝᱥᱠᱨᱤᱛᱤ ᱥᱤᱢ ᱵᱚᱸᱜᱟ, ᱡᱟᱦᱮᱨ ᱵᱚᱸᱜᱟ ᱠᱟᱛᱮ ᱠᱚ ᱵᱟᱧᱪᱟᱣ ᱟᱠᱟᱫᱟ᱾ ᱟᱨ ᱠᱤᱥᱤ ᱦᱚᱲ ᱴᱷᱮᱱ ᱪᱷᱟᱢᱛᱟ ᱵᱟᱹᱱᱩᱜ ᱟᱠᱟᱫᱟ᱾ ᱛᱤᱱᱟᱹᱜ ᱜᱮ ᱡᱟᱦᱟᱸᱴᱟᱜ ᱜᱮ ᱨᱟᱡᱽᱱᱤᱛᱤᱠ ᱫᱚᱞ ᱨᱮᱱ ᱱᱮᱛᱟ ᱢᱮᱱᱟᱜ ᱟᱠᱟᱫ ᱠᱚ, ᱡᱚᱛᱚ ᱥᱚᱢᱟᱡᱽ ᱠᱚ ᱵᱟᱨᱜᱞᱟᱣ ᱠᱟᱛᱮ ᱴᱷᱤᱞᱤ ᱠᱚ ᱤᱭᱟᱹᱭᱮᱫ ᱠᱟᱱᱟ᱾ ᱛᱮᱦᱮᱧ ᱟᱵᱚ ᱵᱚᱱ ᱢᱮᱱᱮᱫ ᱠᱟᱱᱟ, ᱟᱵᱚ ᱢᱟᱹᱡᱷᱤ ᱥᱤᱥᱴᱮᱢ ᱞᱟᱹᱴᱩ ᱜᱮᱛᱟ ᱵᱚᱱᱟ᱾ ᱛᱤᱱ ᱢᱤᱫᱴᱮᱡ ᱮᱢᱮᱞᱮ ᱵᱚᱱ ᱵᱟᱲᱟᱭᱟ, ᱟᱨ ᱨᱮᱱ ᱵᱟᱹᱦᱩ ᱵᱟᱹᱜᱤ ᱞᱟᱹᱜᱤᱫ ᱚᱠᱟᱛᱮ ᱪᱟᱞᱟᱣ ᱠᱟᱱᱟ? ᱠᱳᱨᱴ ᱛᱮ, ᱯᱷᱮᱢᱤᱞᱤ ᱢᱮᱨᱮᱡᱽ ᱮᱠᱴ, 1955 ᱨᱮᱱᱟᱜ ᱢᱮᱨᱮᱡᱽ ᱮᱠᱴ ᱠᱮ ᱛᱟᱦᱟᱛ ᱛᱮ᱾ ᱵᱟᱲᱟᱭᱟ ᱵᱚᱱ ᱚᱠᱚᱭ ᱠᱟᱱᱟᱭ? ᱢᱟ ᱞᱟᱹᱭ ᱛᱟᱵᱚᱱ ᱯᱮ᱾ ᱟᱨ ᱟᱹᱫᱤᱵᱟᱹᱥᱤ ᱨᱮᱱ ᱢᱟᱨᱟᱝ ᱵᱨᱟᱱᱰ ᱱᱮᱛᱟ, ᱟᱹᱫᱤᱵᱟᱹᱥᱤ ᱥᱤᱴ ᱠᱷᱚᱱ, ᱨᱤᱡᱟᱨᱵᱷ ᱥᱤᱴ ᱠᱷᱚᱱᱮ ᱡᱤᱛᱟᱹᱜᱼᱟ᱾ ᱟᱹᱫᱤᱵᱟᱹᱥᱤ ᱨᱮᱱ ᱛᱤᱱᱟᱹᱜ ᱱᱮᱛᱟ ᱠᱚ ᱢᱮᱱᱟᱜ ᱟᱠᱟᱫ ᱠᱚᱣᱟ, ᱩᱱᱠᱩ ᱞᱟᱦᱟ ᱞᱮᱱᱠᱷᱟᱱ ᱮᱴᱟᱜ ᱪᱷᱟᱹᱛᱤᱠ ᱴᱷᱮᱱ ᱠᱚ ᱵᱟᱯᱞᱟᱜᱼᱟ᱾ ᱟᱨ ᱟᱵᱚ ᱫᱚᱠᱚ ᱢᱮᱛᱟ ᱵᱚᱱᱟ, ᱚᱱᱟ ᱵᱟᱠᱚ ᱢᱮᱱᱟ, ᱱᱚᱣᱟ ᱫᱤᱥᱚᱢ ᱨᱮᱱᱟᱜ ᱠᱟᱹᱱᱩᱱ ᱫᱚ ᱚᱱᱟ ᱵᱤᱸᱫᱤ ᱠᱟᱱᱟ ᱥᱮ ᱢᱟᱠᱲᱟ ᱡᱟᱞ ᱠᱟᱱᱟ᱾ ᱠᱚᱢᱡᱳᱨ ᱠᱚᱫᱚ ᱠᱚ ᱯᱷᱟᱸᱥᱟᱜ ᱠᱟᱱᱟ ᱟᱨ ᱵᱟᱞᱣᱟᱱ ᱠᱚᱫᱚ ᱠᱚ ᱯᱟᱨᱚᱢᱚᱜ ᱠᱟᱱᱟ᱾ ᱟᱫᱚ ᱱᱚᱣᱟ ᱩᱨᱩᱢ ᱨᱮᱱᱟᱜ ᱡᱚᱨᱩᱨᱟᱛ ᱢᱮᱱᱟᱜ ᱟᱠᱟᱫᱟ᱾ ᱚᱱᱟ ᱠᱷᱟᱹᱛᱤᱨ ᱤᱧ ᱢᱮᱱ ᱛᱟᱵᱚᱱᱟᱹᱧ, ᱜᱚ ᱵᱟᱵᱟ ᱵᱚᱭᱦᱟ ᱢᱤᱥᱨᱟ ᱠᱚ, ᱤᱧ ᱫᱚ ᱟᱹᱰᱤ ᱨᱟᱸᱜᱟᱣ ᱨᱮᱱᱟᱜ ᱠᱟᱛᱷᱟ ᱠᱟᱱᱟ᱾ ᱡᱟᱦᱟᱸ ᱢᱟᱨᱟᱝ ᱵᱩᱨᱩ ᱨᱮ ᱵᱟᱦᱟ ᱵᱚᱸᱜᱟ ᱱᱟᱭᱠᱮ ᱵᱟᱵᱟᱭ ᱢᱮᱱ ᱠᱮᱫ ᱛᱟᱵᱚᱱᱟ, 11-12 ᱢᱟᱨᱪ ᱦᱤᱞᱳᱜ, ᱡᱟᱦᱟᱸ ᱫᱤᱱ ᱠᱟᱞᱚᱢ ᱮᱛᱚᱦᱚᱵ ᱯᱷᱟᱹᱜᱩᱱ ᱯᱳᱭᱞᱳ ᱢᱟᱦᱟ ᱦᱤᱞᱳᱜ ᱵᱚᱸᱜᱟ ᱠᱚᱣᱟᱜ ᱩᱢ ᱱᱟᱲᱠᱟ ᱛᱟᱦᱮᱱᱚᱜᱼᱟ᱾ ᱫᱚᱥᱟᱨ ᱦᱤᱞᱳᱜ ᱪᱚᱴ ᱵᱩᱨᱩ ᱥᱮᱫ ᱵᱚᱱ ᱪᱟᱞᱟᱜᱼᱟ, ᱡᱟᱦᱮᱨ ᱨᱮ ᱥᱟᱹᱲᱤᱢ ᱫᱟᱞᱚᱵ ᱦᱩᱭᱩᱜᱼᱟ, ᱛᱮᱥᱟᱨ ᱢᱟᱦᱟ ᱦᱤᱞᱳᱜ ᱥᱮᱛᱟᱜ ᱨᱮ ᱵᱚᱸᱜᱟ ᱵᱩᱨᱩ ᱦᱩᱭᱩᱜᱼᱟ᱾ ᱟᱨ 2024 ᱨᱮᱱᱟᱜ ᱵᱟᱦᱟ ᱵᱚᱸᱜᱟ ᱫᱚ ᱫᱤᱥᱟᱹ ᱠᱟᱜ ᱢᱟᱵᱚᱱ, 11, 12 ᱟᱨ 13 ᱢᱟᱨᱪ ᱦᱤᱞᱳᱜ ᱱᱚᱰᱮ ᱪᱮᱫ ᱞᱮᱠᱟ ᱯᱮ ᱫᱤᱱ ᱨᱮᱱᱟᱜ ᱥᱮᱢᱞᱮᱫ ᱦᱩᱭᱩᱜ ᱠᱟᱱᱟ, ᱚᱱᱟ ᱞᱮᱠᱟ ᱜᱮ᱾ ᱟᱨᱤᱧ ᱢᱮᱱ ᱛᱟᱵᱚᱱᱟᱹᱧ, ᱥᱚᱨᱠᱟᱨ ᱜᱮ ᱵᱷᱚᱨᱚᱥᱟ ᱫᱚ ᱵᱟᱵᱚᱱ ᱛᱟᱦᱮᱱᱟ, ᱨᱟᱡᱽ ᱥᱚᱨᱠᱟᱨ ᱟᱨ ᱠᱮᱱᱫᱨᱚ ᱥᱚᱨᱠᱟᱨ ᱜᱮ ᱵᱷᱚᱨᱚᱥᱟ ᱫᱚ ᱵᱟᱝ᱾ ᱤᱧ ᱢᱮᱱ ᱛᱟᱵᱚᱱᱟᱹᱧ, ᱢᱤᱢᱤᱫ ᱜᱚᱴᱮᱡ ᱯᱩᱸᱰ ᱥᱤᱢ ᱢᱟᱨᱟᱝ ᱵᱩᱨᱩ ᱧᱩᱛᱩᱢ ᱛᱮ ᱟᱹᱜᱩ ᱠᱚᱯᱮ ᱟᱨ ᱵᱮᱲᱦᱟᱭ ᱵᱩᱨᱩ ᱵᱚᱱ ᱵᱚᱸᱜᱟ ᱠᱚᱣᱟ᱾ ᱟᱵᱚᱣᱟᱜ ᱠᱟᱹᱱᱩᱱ ᱠᱟᱱᱟ, ᱟᱵᱚᱣᱟᱜ ᱫᱷᱚᱨᱚᱢ ᱥᱚᱝᱥᱠᱨᱤᱛᱤ ᱞᱮᱠᱟᱛᱮ ᱢᱟᱨᱟᱝ ᱵᱩᱨᱩ ᱵᱚᱱ ᱵᱟᱧᱪᱟᱣ, ᱮᱴᱟᱜ ᱩᱯᱟᱹᱭ ᱵᱟᱹᱱᱩᱜ᱾ ᱡᱚᱛᱚ ᱦᱚᱲᱤᱧ ᱱᱮᱣᱛᱟᱭ ᱵᱚᱱᱟ ᱡᱮ ᱥᱤᱢ, ᱢᱮᱨᱚᱢ, ᱥᱩᱠᱨᱤ ᱞᱟᱹᱭ ᱠᱟᱛᱮ ᱵᱚᱱ ᱦᱤᱡᱩᱜᱼᱟ᱾ ᱟᱨ ᱛᱤᱱᱟᱹᱜ ᱦᱚᱲ ᱜᱮ ᱢᱮᱱᱟᱜ ᱟᱠᱟᱫ ᱵᱚᱱᱟ ᱡᱮ ᱤᱱᱟᱹ ᱥᱚᱢᱟᱡᱽ ᱟᱨ ᱥᱚᱝᱵᱤᱫᱷᱟᱱ ᱡᱟᱦᱟᱸ ᱢᱮᱱᱟᱜ ᱟᱠᱟᱫᱟ, ᱵᱟᱠᱚ ᱵᱟᱛᱟᱣ ᱱᱚᱣᱟ ᱨᱟᱡᱽ ᱨᱮ, ᱨᱟᱡᱽ ᱥᱚᱨᱠᱟᱨ ᱟᱨ ᱠᱮᱱᱫᱨᱚ ᱥᱚᱨᱠᱟᱨ, ᱛᱚ ᱟᱵᱚᱣᱟᱜ ᱨᱩᱲᱦᱤᱵᱟᱫᱤ ᱥᱣᱥᱟᱥᱚᱱ ᱵᱮᱵᱚᱥᱛᱷᱟ ᱨᱮ ᱢᱟᱨᱟᱝ ᱵᱩᱨᱩ ᱧᱩᱛᱩᱢ ᱛᱮ ᱢᱤᱫᱴᱮᱱ ᱥᱤᱢ ᱵᱚᱱ ᱵᱚᱸᱜᱟᱭᱮᱫ ᱠᱚᱣᱟ᱾ ᱩᱱᱠᱩ ᱥᱤᱢ ᱫᱚ ᱡᱮᱜᱮᱛ ᱡᱟᱠᱟᱛ ᱨᱮᱱᱟᱜ ᱡᱩᱜᱽ ᱡᱟᱦᱮᱨ ᱨᱮ ᱮᱛᱚᱦᱚᱵ ᱵᱟᱦᱟ ᱵᱚᱸᱜᱟ ᱠᱟᱱᱟ᱾ ᱥᱤᱢ ᱞᱟᱹᱭ ᱠᱟᱛᱮ ᱥᱮᱴᱮᱨᱚᱜ ᱛᱟᱵᱚᱱ ᱯᱮ, ᱥᱩᱠᱨᱤ ᱞᱟᱹᱭ ᱠᱟᱛᱮ ᱥᱮᱴᱮᱨᱚᱜ ᱛᱟᱵᱚᱱ ᱯᱮ᱾ ᱚᱸᱰᱮ ᱨᱮᱱ ᱛᱤᱱᱟᱹᱜ ᱜᱮ ᱢᱮᱱᱟᱜ ᱟᱠᱟᱫ ᱠᱚᱣᱟ, ᱩᱱᱠᱩ ᱫᱷᱚᱨᱚᱢ ᱠᱷᱟᱹᱛᱤᱨ ᱛᱮ ᱠᱟᱯᱲᱟ ᱵᱟᱹᱜᱤ ᱵᱟᱹᱜᱤ ᱠᱟᱣᱫᱟ᱾ ᱟᱵᱚ ᱥᱤᱢ ᱡᱟᱦᱟᱸ ᱵᱚᱱ ᱵᱚᱸᱜᱟ ᱞᱮᱠᱚ ᱠᱷᱟᱱ ᱰᱤᱝ ᱰᱟᱹᱵᱩᱨ ᱟᱨ ᱱᱚᱜᱼᱚᱭ ᱚᱸᱰᱮ ᱵᱚᱱ ᱡᱷᱟᱨ ᱫᱟᱜ, ᱛᱟᱯᱟᱱ ᱫᱟᱜ, ᱟᱛᱟᱝ ᱫᱟᱜ ᱵᱚᱱ ᱪᱚᱰᱚᱨ ᱞᱮᱠᱷᱟᱱ ᱵᱚᱸᱜᱟ ᱵᱩᱨᱩ ᱠᱚ ᱨᱟᱹᱥᱠᱟᱹᱜᱼᱟ᱾ ᱟᱨ 16,832 ᱮᱠᱚᱲ ᱡᱟᱦᱟᱸ ᱦᱟᱹᱨᱭᱟᱹᱲ ᱜᱮ ᱟᱵᱚᱣᱟᱜ ᱫᱷᱚᱨᱚᱢ ᱜᱨᱟᱢ ᱡᱟᱦᱟᱸ ᱠᱚ ᱢᱮᱛᱟᱣᱟᱜ ᱠᱟᱱᱟ ᱛᱚ, ᱚᱱᱟ ᱱᱤᱥᱪᱤᱛ ᱛᱮ ᱥᱩᱨᱚᱠᱥᱤᱛᱚᱜ ᱛᱟᱵᱚᱱᱟ, ᱚᱱᱟ ᱵᱚᱱ ᱫᱤᱥᱟᱹ ᱫᱚᱦᱚᱭ ᱢᱟ᱾ ᱡᱚᱛᱚ ᱦᱚᱲ ᱵᱚᱱ ᱥᱮᱴᱮᱨᱚᱜ ᱜᱮᱭᱟ ᱛᱚ? ᱟᱭᱢᱟ ᱦᱚᱲ ᱵᱟᱵᱚᱱ ᱵᱟᱲᱟᱭᱟ ᱵᱚᱞᱮ ᱢᱟᱨᱟᱝ ᱵᱩᱨᱩ ᱚᱠᱟᱨᱮ ᱢᱮᱱᱟᱜ ᱟᱠᱟᱫᱟ᱾ ᱱᱤᱛᱚᱜ ᱵᱚᱱ ᱵᱟᱲᱟᱭᱮᱫ ᱠᱟᱱᱟ ᱡᱮ ᱱᱚᱰᱮ ᱞᱩᱜᱩ ᱵᱩᱨᱩ ᱜᱮ᱾ ᱤᱧ ᱦᱚᱸ 2013 ᱠᱷᱚᱱ ᱱᱚᱰᱮ ᱠᱚᱱᱴᱤᱱᱤᱭᱩ ᱦᱤᱡᱩᱜ ᱠᱟᱱᱟ᱾ ᱟᱭᱢᱟ ᱦᱚᱲ ᱠᱚ ᱢᱮᱱᱮᱫ ᱠᱟᱱ ᱛᱟᱦᱮᱸ ᱠᱟᱱᱟ ᱱᱚᱣᱟ ᱜᱮ ᱢᱟᱨᱟᱝ ᱵᱩᱨᱩ᱾ ᱵᱟᱝ, ᱱᱚᱣᱟ ᱫᱚ ᱞᱩᱜᱩ ᱵᱩᱨᱩ ᱟᱨ ᱞᱩᱜᱩ ᱟᱭᱳᱣᱟᱜ ᱫᱷᱚᱨᱚᱢ ᱛᱷᱟᱱ ᱠᱟᱱᱟ, ᱫᱚᱨᱵᱟᱨ ᱪᱟᱹᱴᱟᱹᱱᱤ ᱠᱟᱱᱟ᱾ ᱢᱟᱨᱟᱝ ᱵᱩᱨᱩ ᱫᱚ ᱵᱷᱮᱜᱟᱨ ᱡᱟᱭᱜᱟ ᱢᱮᱱᱟᱜ ᱛᱟᱵᱚᱱᱟ᱾ ᱟᱡᱚᱫᱤᱭᱟᱹ ᱵᱩᱨᱩ ᱯᱩᱨᱩᱞᱤᱭᱟᱹ ᱨᱮ ᱢᱮᱱᱟᱜᱼᱟ, ᱟᱨ ᱢᱟᱨᱟᱝ ᱵᱩᱨᱩ ᱜᱤᱨᱤᱰᱤ ᱡᱮᱞᱟ ᱨᱮᱱᱟᱜ ᱡᱟᱦᱟᱸ ᱯᱟᱨᱟᱥᱱᱟᱛᱷ ᱧᱩᱛᱩᱢ ᱛᱮᱵᱚᱱ ᱵᱟᱲᱟᱭᱮᱫ ᱠᱟᱱᱟ, ᱚᱱᱟ ᱫᱚ ᱢᱚᱰᱤᱯᱷᱟᱭ ᱧᱩᱛᱩᱢ ᱠᱟᱱᱟ, ᱢᱮᱱᱠᱷᱟᱱ ᱚᱨᱤᱡᱤᱱᱟᱞ ᱯᱨᱤᱵᱤ ᱠᱟᱣᱩᱱᱥᱤᱞ ᱞᱚᱱᱰᱚᱱ ᱨᱮᱦᱚᱸ ᱢᱟᱨᱟᱝ ᱵᱩᱨᱩ ᱛᱮᱵᱚᱱ ᱡᱤᱛᱠᱟᱹᱨ ᱠᱟᱱᱟ᱾ ᱟᱨ ᱱᱤᱛᱚᱜ ᱡᱟᱦᱟᱸ 8 ᱡᱟᱱᱩᱣᱟᱨᱤ ᱨᱮᱱᱟᱜ ᱡᱟᱦᱟᱸ ᱠᱳᱨᱴ ᱨᱮᱱᱟᱜ ᱰᱮᱴ ᱠᱟᱱᱟ, ᱱᱚᱣᱟ ᱨᱟᱡᱽ ᱨᱮᱱ ᱥᱚᱨᱠᱟᱨ ᱡᱟᱦᱟᱸ ᱯᱳᱨᱟᱱᱤᱠ ᱠᱟᱞ ᱠᱷᱚᱱ ᱚᱞ ᱠᱟᱫᱟ, ᱡᱟᱭᱱ ᱟᱹᱰᱤ ᱢᱟᱨᱟᱝ ᱜᱨᱟᱣᱩᱱᱰ ᱠᱚ ᱧᱟᱢ ᱠᱟᱫᱟ, ᱡᱤᱛᱠᱟᱹᱨᱚᱜ ᱞᱟᱹᱜᱤᱫ ᱢᱤᱫᱴᱮᱱ ᱟᱹᱰᱤ ᱢᱟᱨᱟᱝ ᱚᱣᱥᱚᱨ ᱠᱚ ᱧᱟᱢ ᱠᱟᱫᱟ᱾ ᱚᱱᱟ ᱠᱷᱟᱹᱛᱤᱨ ᱛᱮ ᱡᱟᱦᱟᱸ 10 ᱡᱟᱱᱩᱣᱟᱨᱤ ᱨᱟᱸᱜᱟᱣ ᱨᱮᱞᱤ ᱵᱚᱱ ᱥᱮᱴᱮᱨ ᱟᱠᱟᱱᱟ, ᱟᱨ ᱦᱤᱡᱩᱜ ᱠᱟᱱ ᱥᱚᱢᱚᱭ ᱨᱮ ᱯᱟᱥᱮᱡ ᱤᱧ ᱢᱮᱱ ᱛᱟᱵᱚᱱᱟᱹᱧ, ᱵᱟᱦᱟ ᱵᱚᱸᱜᱟ ᱢᱟ ᱥᱩᱠ ᱥᱟᱱᱛᱤ ᱨᱮᱱᱟᱜ ᱠᱟᱛᱷᱟ ᱠᱟᱱᱟ, ᱯᱟᱥᱮᱡ ᱱᱚᱣᱟ ᱠᱷᱚᱱ ᱟᱨ ᱢᱟᱨᱟᱝ ᱞᱟᱲᱟᱣ ᱨᱮᱱᱟᱜ ᱟᱨ ᱨᱟᱸᱜᱟᱣ ᱨᱮᱱᱟᱜ ᱦᱩᱭᱩᱜ ᱞᱟᱹᱠᱛᱤ ᱠᱟᱱᱟ᱾ ᱟᱫᱚ ᱱᱚᱣᱟ ᱞᱟᱹᱜᱤᱫ ᱯᱩᱨᱟᱹ ᱥᱟᱱᱛᱟᱲ ᱥᱚᱢᱩᱫᱟᱭ ᱵᱚᱱ ᱡᱩᱢᱤᱫᱚᱜ ᱢᱟ ᱟᱨ ᱵᱚᱱ ᱛᱮᱭᱟᱨᱚᱜ ᱢᱟ᱾ ᱡᱟᱦᱟᱸ ᱢᱟᱨᱟᱝ ᱵᱩᱨᱩ ᱨᱮᱵᱚᱱ ᱵᱟᱦᱟᱜ ᱠᱟᱱᱟ, ᱞᱩᱜᱩ ᱵᱩᱨᱩ ᱨᱮᱵᱚᱱ ᱥᱚᱦᱨᱟᱭᱚᱜ ᱠᱟᱱᱟ, ᱟᱡᱚᱫᱤᱭᱟᱹ ᱵᱩᱨᱩ ᱨᱮᱵᱚᱱ ᱥᱮᱸᱫᱽᱨᱟᱭᱮᱫ ᱠᱟᱱᱟ, ᱞᱚ ᱵᱤᱨ ᱨᱮ ᱵᱤᱪᱟᱹᱨ ᱟᱨ ᱟᱪᱟᱨ ᱦᱩᱭᱩᱜ ᱠᱟᱱᱟ, ᱛᱚᱵᱮ ᱮᱱᱮᱡ ᱜᱮ ᱟᱵᱚᱣᱟᱜ ᱥᱚᱢᱟᱡᱽ ᱥᱚᱝᱥᱠᱨᱤᱛᱤ ᱵᱟᱧᱪᱟᱜᱼᱟ᱾ ᱟᱫᱚ ᱵᱟᱹᱲᱛᱤ ᱠᱟᱛᱷᱟ ᱫᱚ ᱵᱟᱹᱧ ᱢᱮᱱ ᱛᱟᱵᱚᱱᱟᱹᱧ, ᱟᱵᱚᱣᱟᱜ ᱥᱚᱢᱟᱡᱽ ᱥᱚᱝᱥᱠᱨᱤᱛᱤ ᱱᱚᱝᱠᱟ ᱜᱮ ᱢᱮᱱᱟᱜ ᱟᱠᱟᱫᱟ᱾ ᱚᱱᱟ ᱠᱷᱟᱹᱛᱤᱨ ᱛᱮ ᱥᱚᱨᱠᱟᱨ ᱴᱷᱮᱱ ᱡᱟᱫᱟ ᱯᱟᱹᱛᱭᱟᱹᱣ, ᱠᱮᱱᱫᱨᱚ ᱥᱚᱨᱠᱟᱨ ᱦᱚᱸ ᱵᱟᱵᱚᱱ ᱯᱟᱹᱛᱭᱟᱹᱣᱟ, ᱨᱟᱡᱽ ᱥᱚᱨᱠᱟᱨ ᱦᱚᱸ ᱵᱟᱝ᱾ ᱟᱵᱚᱣᱟᱜ ᱥᱚᱢᱟᱡᱽ ᱥᱤᱥᱴᱮᱢ ᱯᱟᱹᱛᱭᱟᱹᱣ ᱠᱟᱛᱮ ᱢᱟᱨᱟᱝ ᱵᱩᱨᱩᱭ ᱦᱚᱦᱚᱭᱟ, ᱞᱩᱜᱩ ᱵᱩᱨᱩᱭ ᱦᱚᱦᱚᱭᱟ, ᱟᱡᱚᱫᱤᱭᱟᱹ ᱵᱩᱨᱩ ᱠᱷᱚᱱ ᱠᱚ ᱦᱚᱦᱚᱭᱟ, ᱢᱟᱨᱟᱝ ᱵᱩᱨᱩ ᱨᱮᱠᱚ ᱦᱚᱦᱚᱭᱟ, ᱞᱩᱜᱩ ᱵᱩᱨᱩ ᱜᱚᱝ ᱛᱟᱵᱚᱱ ᱯᱮ, ᱞᱩᱜᱩ ᱵᱩᱨᱩ ᱠᱚ ᱦᱚᱦᱚᱭᱟ, ᱵᱟᱱᱟᱨ ᱵᱩᱨᱩ ᱠᱤᱱ ᱜᱚᱝᱟ᱾ ᱚᱱᱟ ᱠᱷᱟᱹᱛᱤᱨ ᱛᱮ ᱤᱧ ᱦᱚᱧ ᱢᱮᱱᱮᱫ ᱠᱟᱱ ᱛᱟᱵᱚᱱᱟᱹᱧ, ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ ᱢᱤᱫᱴᱮᱱ ᱢᱟᱨᱟᱝ ᱵᱩᱨᱩ ᱡᱩᱜᱽ ᱡᱟᱦᱮᱨ ᱨᱮᱱ ᱠᱟᱹᱢᱤᱭᱟᱹ ᱠᱚᱲᱟ ᱦᱩᱭᱩᱜ ᱚᱱᱮ ᱠᱮ ᱱᱟᱛᱮ ᱛᱮ ᱡᱮ ᱛᱤᱱᱟᱹᱜ ᱜᱮ ᱢᱟᱱᱣᱟ ᱱᱚᱰᱮ ᱵᱚᱱ ᱥᱮᱴᱮᱨ ᱟᱠᱟᱱᱟ, ᱞᱩᱛᱩᱨ ᱨᱮ ᱨᱮᱵᱮᱫ ᱠᱟᱛᱮ ᱵᱚᱱ ᱤᱫᱤ ᱢᱟ᱾ ᱢᱟᱨᱟᱝ ᱵᱩᱨᱩ ᱫᱚ ᱟᱞᱮ ᱢᱚᱛᱚ ᱥᱩᱢᱩᱝ ᱫᱚ ᱵᱟᱝ, ᱟᱞᱮ ᱦᱚᱨ ᱩᱫᱩᱜ ᱞᱟᱹᱜᱤᱫ ᱞᱮ ᱪᱤᱠᱟ ᱫᱟᱲᱮᱭᱟᱜᱼᱟ, ᱦᱚᱭ ᱫᱟᱲᱮᱭᱟᱜᱼᱟ᱾ ᱠᱟᱹᱴᱤᱡ ᱠᱟᱹᱴᱤᱡ ᱜᱟᱹᱞᱛᱤ ᱥᱮ ᱵᱷᱤᱱᱟᱹ ᱵᱷᱤᱱᱟᱹ ᱵᱷᱮᱜᱟᱨ ᱵᱷᱮᱜᱟᱨ ᱠᱟᱛᱷᱟ ᱦᱩᱭ ᱫᱟᱲᱮᱭᱟᱜᱼᱟ, ᱢᱮᱱᱠᱷᱟᱱ ᱡᱟᱦᱟᱸ ᱨᱮ ᱢᱮᱱᱟᱜ ᱟᱠᱟᱫ ᱵᱚᱱᱟ ᱱᱚᱰᱮ ᱜᱮ, ᱡᱟᱦᱟᱸᱭ ᱜᱮ ᱢᱮᱱᱟᱜ ᱟᱠᱟᱫ ᱵᱚᱱᱟ, ᱟᱵᱚᱣᱟᱜ ᱥᱚᱢᱟᱡᱽ ᱥᱤᱥᱴᱮᱢ ᱠᱚ ᱢᱟᱱᱟᱣᱮᱫ ᱠᱟᱱᱟ, ᱢᱮᱱᱠᱷᱟᱱ ᱢᱟᱨᱟᱝ ᱵᱩᱨᱩ ᱚᱠᱟᱨᱮ ᱢᱮᱱᱟᱜᱼᱟ ᱵᱟᱠᱚ ᱵᱟᱲᱟᱭᱟ, ᱢᱮᱱᱠᱷᱟᱱ ᱢᱟᱨᱟᱝ ᱵᱩᱨᱩ ᱧᱩᱛᱩᱢ ᱠᱚ ᱧᱩᱢᱮᱜᱼᱟ᱾ ᱚᱱᱟ ᱠᱷᱟᱹᱛᱤᱨ ᱛᱮ ᱱᱟᱜᱟᱢᱤᱭᱟᱹ ᱡᱟᱭᱜᱟ ᱠᱟᱱ ᱛᱟᱵᱚᱱᱟ ᱡᱩᱜᱽ ᱡᱟᱦᱮᱨ ᱛᱷᱟᱱ᱾ ᱯᱩᱨᱟᱹ ᱡᱮᱜᱮᱛ ᱡᱟᱠᱟᱛ ᱨᱮ ᱢᱤᱫᱴᱮᱡ ᱜᱮ ᱡᱩᱜᱽ ᱡᱟᱦᱮᱨ ᱛᱷᱟᱱ ᱢᱮᱱᱟᱜ ᱠᱟᱫᱟ, ᱢᱤᱫᱴᱮᱡ ᱜᱮ ᱞᱩᱜᱩ ᱵᱩᱨᱩ ᱢᱮᱱᱟᱜᱼᱟ, ᱢᱤᱫᱴᱮᱡ ᱜᱮ ᱟᱡᱚᱫᱤᱭᱟᱹ ᱵᱩᱨᱩ ᱢᱮᱱᱟᱜ ᱠᱟᱫᱟ᱾ ᱚᱱᱟ ᱠᱷᱟᱹᱛᱤᱨ ᱛᱮ 11-12 ᱢᱟᱨᱪ 2023, 2024 ᱟᱞᱚᱵᱚᱱ ᱦᱤᱲᱤᱧ ᱢᱟ᱾ ᱟᱨ ᱩᱱᱤᱧ ᱢᱮᱱ ᱠᱮᱫ ᱛᱟᱵᱚᱱᱟ, ᱟᱯᱱᱟᱨᱟᱜ ᱯᱟᱹᱦᱩᱲ ᱤᱱᱟᱹ ᱠᱟᱛᱮ ᱚᱸᱰᱮ ᱵᱚᱱ ᱥᱮᱴᱮᱨᱚᱜᱼᱟ, ᱟᱵᱚᱣᱟᱜ ᱥᱚᱢᱟᱡᱽ ᱥᱚᱝᱥᱠᱨᱤᱛᱤ ᱞᱮᱠᱟᱛᱮ ᱵᱚᱱ ᱵᱚᱸᱜᱟ ᱵᱩᱨᱩᱭᱟ᱾ ᱫᱷᱚᱨᱚᱢ ᱱᱟᱭᱠᱮ ᱮᱱᱟᱣᱩᱱᱥᱢᱮᱱᱴ ᱠᱮᱜᱼᱟᱭ, ᱟᱨ ᱱᱤᱥᱪᱤᱛ ᱨᱩᱯ ᱛᱮ ᱢᱟᱨᱟᱝ ᱵᱩᱨᱩ ᱵᱚᱱ ᱵᱟᱧᱪᱟᱣ ᱫᱟᱲᱮᱭᱟᱜᱼᱟ᱾ ᱤᱱᱟᱹ ᱠᱚ ᱨᱚᱲ ᱠᱟᱛᱮ ᱤᱧ ᱢᱩᱪᱟᱹᱫ ᱠᱟᱱᱟ᱾ ᱟᱹᱰᱤ ᱟᱹᱰᱤ ᱥᱟᱨᱦᱟᱣ ᱟᱨ ᱡᱚᱛᱚ ᱠᱚ ᱡᱚᱦᱟᱨ᱾